ᱱᱤᱨᱚᱧᱡᱚᱱ ᱠᱤᱥᱠᱩ ᱡᱷᱟᱲᱜᱨᱟᱢ ᱠᱷᱚᱱ, ᱚᱞ ᱪᱤᱠᱤᱧ ᱥᱮᱬᱟᱭᱟ᱾ ᱟᱢᱟᱜ ᱚᱱᱚᱬᱦᱮ ᱚᱞ ᱪᱤᱠᱤᱧ ᱥᱮᱬᱟᱭᱟ᱾ ᱢᱟ ᱮᱱᱠᱷᱟᱱ ᱱᱤᱨᱚᱧᱡᱚᱱ ᱠᱤᱥᱠᱩ ᱜᱚᱢᱠᱮ, ᱫᱮᱞᱟ ᱟᱠᱷᱲᱟ ᱥᱮᱫ ᱜᱮ ᱦᱤᱡᱩᱜ ᱛᱟᱵᱚᱱ ᱢᱮ᱾ ᱱᱤᱨᱚᱧᱡᱚᱱ ᱠᱤᱥᱠᱩ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱜᱟᱹᱠᱷᱩᱲᱤᱭᱟᱹ ᱜᱚᱢᱠᱮ ᱥᱟᱶᱛᱮ ᱟᱸᱡᱚᱢᱤᱭᱟᱹ ᱠᱚ, ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱚᱞ ᱪᱤᱠᱤᱧ ᱢᱮᱱᱮᱫᱟ᱾ ᱵᱷᱚᱸᱡᱽ ᱫᱤᱥᱚᱢ ᱰᱟᱦᱟᱨᱰᱤ ᱨᱮᱱ ᱢᱤᱫ ᱜᱤᱫᱽᱨᱟᱹ, ᱧᱩᱛᱩᱢ ᱛᱟᱭ ᱫᱚ ᱨᱚᱜᱷᱩᱱᱟᱛᱷ, ᱮᱸᱜᱟᱛ ᱥᱚᱞᱢᱟ, ᱟᱯᱟᱛ ᱱᱚᱱᱫᱚᱞᱟᱞ ᱢᱩᱨᱢᱩ᱾ ᱟᱛᱳ ᱥᱩᱨ ᱜᱟᱹᱵᱷᱟᱹᱨᱤᱭᱟᱹ ᱥᱠᱩᱞ, ᱡᱤᱭᱚᱱ ᱨᱮ ᱯᱳᱭᱞᱳ ᱥᱠᱩᱞ ᱪᱟᱞᱟᱣ, ᱜᱚ ᱯᱟᱹᱨᱥᱤ ᱵᱮᱜᱚᱨ ᱚᱠᱟ ᱦᱚᱸ ᱵᱟᱭ ᱵᱟᱰᱟᱭ᱾ ᱜᱤᱫᱽᱨᱟᱹ ᱠᱚ ᱥᱟᱶ ᱮ ᱫᱩᱲᱩᱵ ᱟᱠᱟᱱᱟ᱾ ᱫᱤᱠᱩ ᱢᱟᱪᱮᱫ ᱯᱟᱲᱦᱟᱣᱮᱫ ᱠᱚᱣᱟᱭ᱾ ᱨᱚᱲ ᱮᱫᱟᱭ ᱩᱲᱤᱭᱟᱹ ᱛᱮ, ᱚᱞ ᱦᱚᱸ ᱩᱲᱤᱭᱟᱹ ᱛᱮ, ᱪᱮᱫ ᱦᱚᱸ ᱵᱟᱭ ᱵᱩᱡᱮᱫ, ᱠᱚᱭᱚᱜ ᱵᱟᱲᱟᱭᱮᱫᱟᱭ᱾ ᱵᱷᱟᱵᱽᱱᱟ ᱨᱮ ᱯᱟᱲᱟᱣᱮᱱ, ᱠᱟᱹᱦᱤᱥ ᱛᱮ ᱢᱚᱱᱮ ᱡᱤᱣᱤ ᱦᱮᱰᱮᱡᱚᱜ ᱠᱟᱱ, ᱛᱟᱦᱮᱸ ᱵᱟᱝ ᱥᱟᱱᱟᱭᱮ ᱠᱟᱱ᱾ ᱢᱮᱱᱠᱷᱟᱱ ᱪᱮᱫ ᱮ ᱪᱤᱠᱟᱹᱭ, ᱛᱟᱦᱮᱸ ᱜᱮ ᱦᱩᱭᱩᱜ ᱛᱟᱭᱟ᱾ ᱢᱚᱱᱮᱨᱮ ᱜᱩᱨᱞᱟᱹᱣ ᱦᱮᱡ ᱟᱫᱮᱭᱟ ᱠᱩᱠᱞᱤ, ᱪᱮᱫᱟᱜ ᱟᱡᱟᱜ ᱡᱟᱱᱟᱢ ᱯᱟᱹᱨᱥᱤ ᱛᱮᱫᱚ ᱵᱟᱭ ᱯᱟᱲᱦᱟᱣᱮᱫ ᱠᱚ? ᱪᱷᱩᱴᱤᱭᱮᱱᱟ, ᱜᱤᱫᱽᱨᱟᱹ ᱡᱮ ᱡᱟᱦᱟᱨ ᱚᱲᱟᱜ ᱠᱚ ᱨᱩᱣᱟᱹᱲ ᱪᱟᱞᱟᱣᱮᱱ᱾ ᱟᱡ ᱦᱚᱸ ᱢᱚᱱ ᱜᱩᱢᱟᱹᱱ ᱠᱟᱛᱮ ᱚᱲᱟᱜ ᱮ ᱦᱮᱡ ᱮᱱᱟ᱾ ᱟᱹᱭᱩᱵ ᱵᱮᱲᱟ ᱟᱭᱳ ᱵᱟᱵᱟᱭ ᱢᱮᱛᱟ ᱠᱤᱱ ᱠᱟᱱᱟ, "ᱟᱫᱚ ᱥᱠᱩᱞ ᱵᱟᱹᱧ ᱪᱟᱞᱟᱜᱼᱟ᱾" ᱟᱹᱰᱤ ᱟᱸᱡᱷᱟᱴ ᱨᱮᱠᱤᱱ ᱵᱩᱡᱷᱟᱹᱣ ᱮᱱᱟ᱾ ᱢᱟᱥᱴᱟᱨ ᱪᱮᱫ ᱠᱚᱪᱚᱭ ᱨᱚᱲᱮᱫᱟ ᱟᱨ ᱪᱮᱫ ᱠᱚᱪᱚᱭ ᱚᱞᱮᱫᱟ, ᱚᱠᱟ ᱦᱚᱸ ᱵᱟᱭ ᱵᱩᱡᱽ ᱫᱟᱲᱮᱭᱟᱜ ᱠᱟᱱᱟ᱾ ᱫᱩᱠ ᱛᱟᱭ ᱫᱚ ᱱᱚᱣᱟ, ᱪᱮᱫᱟᱜ ᱟᱡᱟᱜ ᱯᱟᱹᱨᱥᱤ ᱛᱮᱫᱚ ᱵᱟᱭ ᱯᱟᱲᱦᱟᱣᱮᱫ ᱠᱚᱣᱟ? ᱟᱭᱳ ᱵᱟᱵᱟ ᱵᱷᱟᱹᱵᱤᱛ ᱨᱮᱠᱤᱱ ᱯᱟᱲᱟᱣ ᱮᱱᱟ᱾ ᱢᱤᱫ ᱜᱷᱟᱹᱲᱤ ᱛᱟᱭᱚᱢ ᱵᱩᱡᱷᱟᱹᱣ ᱠᱟᱛᱮ ᱠᱤᱱ ᱢᱮᱛᱟᱫᱮᱭᱟ, "ᱮ ᱵᱟᱹᱵᱩ, ᱟᱵᱚ ᱨᱚᱲ ᱨᱮᱱᱟᱜ ᱥᱠᱩᱞ ᱵᱟᱹᱱᱩᱜ ᱟᱨ ᱚᱞ ᱨᱮᱱᱟᱜ ᱦᱚᱸ ᱵᱟᱹᱱᱩᱜᱼᱟ ᱚᱠᱟ ᱟᱠᱷᱚᱨ᱾ ᱟᱫᱚ ᱪᱤᱠᱟᱹᱛᱮ ᱟᱵᱚᱣᱟᱜ ᱛᱮ ᱯᱟᱲᱦᱟᱣ ᱫᱚ ᱦᱩᱭᱩᱜ? ᱚᱞᱚᱜ ᱥᱮᱬᱟ ᱠᱟᱛᱮ ᱜᱮᱭᱟᱱᱮᱢ ᱟᱨᱡᱟᱣ ᱞᱮᱠᱷᱟᱱ ᱱᱚᱣᱟ ᱟᱱᱟᱴ ᱫᱚ ᱯᱟᱞᱮᱱᱮᱢ ᱥᱟᱦᱟ ᱫᱟᱲᱮᱭᱟᱜᱼᱟ᱾ ᱛᱤᱥ ᱟᱵᱚ ᱨᱚᱲ ᱨᱮᱱᱟᱜ ᱠᱷᱚᱞ ᱥᱤᱨᱡᱚᱱᱚᱜᱼᱟ, ᱩᱱ ᱡᱚᱦᱚᱜ ᱟᱵᱚ ᱯᱟᱹᱨᱥᱤ ᱛᱮ ᱥᱮᱪᱮᱫᱚᱜ ᱨᱮᱱᱟᱜ ᱫᱟᱣ ᱵᱚ ᱧᱟᱢᱟ᱾ ᱩᱭᱦᱟᱹᱨ ᱠᱮᱫᱟᱭ, ᱥᱟᱹᱨᱤ ᱜᱮᱛᱚ᱾ ᱚᱱᱟ ᱛᱟᱭᱚᱢ ᱚᱞᱚᱜ ᱯᱟᱲᱦᱟᱣ ᱥᱮᱬᱟ ᱥᱟᱶᱛᱮ ᱟᱠᱷᱚᱨ ᱛᱮᱭᱟᱨ ᱨᱮ ᱢᱚᱱᱮ ᱛᱮᱭ ᱨᱤᱠᱤᱲ ᱠᱮᱫᱟ᱾ ᱥᱤᱧ ᱧᱤᱫᱟᱹ ᱚᱞ ᱟᱠᱷᱚᱨ ᱛᱮᱭᱟᱨ ᱨᱮ ᱢᱚᱜᱚᱱ ᱛᱟᱦᱮᱸᱱ᱾ 12 ᱥᱮᱨᱢᱟ ᱫᱷᱩᱨᱤᱭᱟᱹ ᱪᱷᱩᱴᱟᱹᱣ ᱞᱮᱱ᱾ ᱵᱤᱨ ᱵᱩᱨᱩ ᱥᱟᱸᱜᱷᱟᱨ ᱠᱟᱛᱮ ᱧᱩᱛ ᱧᱤᱫᱟᱹ ᱵᱚᱸᱜᱟ ᱵᱩᱨᱩ ᱫᱮᱵᱟ ᱥᱮᱵᱟ ᱠᱟᱛᱮ ᱵᱤᱫᱩ ᱪᱟᱸᱫᱟᱱᱟᱜ ᱫᱤᱥᱟᱹ ᱦᱩᱫᱤᱥ ᱛᱮ ᱛᱮᱭᱟᱨ ᱠᱮᱫᱟᱭ ᱚᱞ ᱟᱠᱷᱚᱨ, ᱧᱩᱛᱩᱢ ᱟᱫᱟᱭ ᱚᱞ ᱪᱤᱠᱤ᱾ ᱩᱱᱫᱚ ᱟᱡᱟᱜ ᱩᱢᱮᱨ 21 ᱥᱮᱨᱢᱟ᱾ ᱱᱚᱛᱮ ᱢᱮᱴᱨᱤᱠ ᱦᱚᱸᱭ ᱯᱟᱥ ᱠᱮᱫᱟ᱾ ᱤᱝᱨᱮᱡᱤ 1925 ᱥᱟᱞ ᱚᱞᱪᱤᱠᱤ ᱫᱤᱥᱚᱢ ᱦᱚᱲ ᱥᱟᱢᱟᱝ ᱨᱮᱭ ᱯᱟᱥᱱᱟᱣ ᱠᱮᱫᱟ᱾ ᱢᱟᱢᱟ ᱥᱟᱹᱜᱟᱹᱭ ᱥᱟᱣᱱᱟ ᱢᱩᱨᱢᱩ ᱜᱚᱲᱚᱛᱮ ᱯᱟᱥᱱᱟᱣ ᱠᱮᱫᱟ ᱠᱤᱱ ᱜᱚᱴᱟ ᱯᱟᱲᱟ᱾ ᱟᱭᱢᱟ ᱦᱚᱲ ᱟᱛᱮ ᱠᱚ ᱵᱮᱱᱟᱣ ᱠᱮᱫᱟ ᱜᱟᱶᱛᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱤᱝᱨᱮᱡᱤ ᱛᱮᱫᱚ Adivasi Socio Educational and Cultural Association᱾ ᱱᱚᱣᱟ ᱜᱟᱶᱛᱟ ᱟᱹᱭᱩᱨ ᱛᱮ ᱫᱤᱥᱚᱢ ᱦᱚᱲᱟᱜ ᱜᱚᱲᱚ ᱛᱮ ᱩᱲᱤᱥᱥᱟ ᱠᱷᱚᱱ ᱵᱤᱦᱟᱨ, ᱵᱮᱝᱜᱚᱞ, ᱟᱥᱟᱢ ᱜᱚᱴᱟ ᱯᱟᱥᱱᱟᱣ ᱮᱱᱟ᱾ ᱤᱝᱨᱮᱡᱤ 1979 ᱥᱟᱞ 11 ᱱᱚᱵᱷᱮᱢᱵᱚᱨ ᱯᱩᱨᱩᱞᱤᱭᱟᱹ ᱠᱮᱸᱫᱽᱵᱚᱱᱟ ᱰᱟᱹᱦᱤ ᱨᱮ ᱯᱚᱪᱷᱤᱢ ᱵᱟᱝᱞᱟ ᱥᱚᱨᱠᱟᱨ ᱯᱚᱱᱰᱤᱛ ᱨᱚᱜᱷᱩᱱᱟᱛᱷ ᱢᱩᱨᱢᱩ ᱠᱚ ᱥᱟᱨᱦᱟᱣ ᱠᱮᱫᱮᱭᱟ᱾ ᱥᱟᱶᱛᱮ ᱚᱞᱪᱤᱠᱤ ᱛᱮ ᱥᱟᱱᱛᱟᱲᱤ ᱯᱟᱹᱨᱥᱤ ᱚᱞᱚᱜᱼᱟ ᱵᱟᱛᱟᱣ ᱠᱮᱫᱟᱭ᱾ ᱤᱝᱨᱮᱡᱤ 1982 ᱥᱟᱞ 1 ᱯᱷᱮᱵᱽᱨᱩᱣᱟᱨᱤ ᱚᱞᱪᱤᱠᱤ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱫᱚ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱢᱚᱦᱰᱟᱭᱮᱱᱟᱭ ᱥᱚᱨᱚᱜᱽᱯᱩᱨᱤ ᱛᱮ᱾ ᱚᱱᱟ ᱛᱟᱭᱚᱢ ᱥᱟᱱᱟᱢ ᱠᱚᱣᱟᱜ ᱡᱩᱜᱩᱫ ᱛᱮ ᱥᱟᱱᱛᱟᱲᱤ ᱯᱟᱹᱨᱥᱤ ᱨᱮᱱᱟᱜ ᱦᱩᱞᱥᱟᱹᱭ ᱫᱤᱞᱞᱤ ᱫᱚᱨᱵᱟᱨ ᱨᱮ ᱛᱟᱨᱠᱚᱭᱮᱱᱟ᱾ ᱤᱝᱨᱮᱡᱤ 22ᱥᱮ ᱰᱤᱥᱮᱢᱵᱚᱨ 2003 ᱥᱟᱞ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ ᱚᱥᱴᱚᱢ ᱛᱚᱯᱥᱤᱞ ᱨᱮ ᱥᱮᱞᱮᱫ ᱮᱱ ᱠᱷᱟᱱ ᱥᱟᱱᱛᱟᱲᱤ ᱯᱟᱹᱨᱥᱤ ᱦᱟᱨᱟᱜ ᱫᱟᱲᱮ ᱫᱚᱭ ᱧᱟᱢ ᱠᱮᱫᱟ᱾ ᱱᱤᱛᱚᱜ ᱢᱟ ᱵᱤᱨᱫᱟᱹᱜᱟᱲ, ᱢᱟᱦᱟ ᱵᱤᱨᱫᱟᱹᱜᱟᱲ, ᱡᱮᱜᱮᱛ ᱵᱤᱨᱫᱟᱹᱜᱟᱲ ᱨᱮ ᱥᱟᱱᱛᱟᱲᱤ ᱚᱞᱪᱤᱠᱤ ᱛᱮ ᱥᱮᱪᱮᱫ ᱠᱟᱹᱢᱤ ᱦᱚᱨᱟ ᱪᱟᱞᱟᱜ ᱠᱟᱱᱟ᱾ ᱱᱤᱛᱚᱜ ᱢᱟ ᱧᱮᱞᱚᱜ ᱠᱟᱱᱟ, ᱚᱯᱷᱤᱥ, ᱨᱮᱞ ᱥᱴᱮᱥᱚᱱ ᱠᱚᱨᱮᱱᱟᱜ ᱧᱩᱛᱩᱢ ᱦᱚᱸ ᱚᱞᱪᱤᱠᱤ ᱛᱮ ᱚᱞᱚᱜ ᱠᱟᱱᱟ᱾ ᱯᱟᱵᱽᱞᱤᱠ ᱥᱟᱨᱵᱷᱤᱥ ᱠᱚᱢᱤᱥᱚᱱ ᱵᱤᱱᱤᱰ ᱨᱮᱦᱚᱸ ᱚᱞᱪᱤᱠᱤ ᱛᱮ ᱮᱢ ᱨᱮᱱᱟᱜ ᱫᱟᱣ ᱧᱟᱢᱚᱜ ᱠᱟᱱᱟ᱾ ᱥᱟᱦᱤᱛᱛᱚ ᱮᱠᱟᱰᱮᱢᱤ ᱦᱚᱸ ᱚᱞᱪᱤᱠᱤ ᱛᱮ ᱪᱷᱟᱯᱟ ᱯᱩᱛᱷᱤ ᱠᱚᱭ ᱨᱮᱱᱟᱜ ᱥᱤᱨᱯᱟᱹᱭ ᱮᱢ ᱮᱫᱟ᱾ ᱱᱟᱦᱟᱜ ᱰᱤᱡᱤᱴᱟᱞ ᱴᱮᱠᱱᱳᱞᱚᱡᱤ ᱨᱮ ᱠᱚᱢᱯᱤᱭᱩᱴᱟᱨ ᱟᱨ ᱢᱳᱵᱟᱭᱤᱞ ᱨᱮ ᱚᱞᱪᱤᱠᱤ ᱟᱹᱰᱤ ᱱᱟᱯᱟᱭ ᱥᱮᱴᱤᱝ ᱟᱠᱟᱱᱟ᱾ ᱟᱵᱚ ᱫᱤᱥᱚᱢ ᱥᱩᱢᱩᱝ ᱫᱚ ᱵᱟᱝ, ᱵᱟᱦᱨᱮ ᱫᱤᱥᱚᱢ ᱡᱮᱜᱮᱛ ᱵᱤᱨᱫᱟᱹᱜᱟᱲ ᱠᱚᱨᱮ ᱥᱟᱱᱛᱟᱲᱤ ᱯᱟᱹᱨᱥᱤ ᱚᱞᱪᱤᱠᱤ ᱛᱮ ᱪᱟᱨᱪᱟ ᱪᱟᱞᱟᱜ ᱠᱟᱱᱟ᱾ ᱫᱷᱟᱹᱨᱛᱤ ᱡᱟᱠᱟᱛ ᱯᱟᱹᱨᱥᱤ ᱨᱟᱠᱷᱟ ᱫᱚᱦᱚ ᱴᱷᱟᱶ, ᱢᱮᱱᱮᱫ ᱤᱭᱩᱱᱤᱠᱳᱰ ᱨᱮ ᱚᱞᱪᱤᱠᱤ ᱥᱮᱞᱮᱫ ᱟᱠᱟᱱᱟ᱾ ᱫᱩᱠ ᱫᱚ ᱱᱤᱭᱟᱹ ᱱᱚᱰᱮᱧ ᱧᱮᱞᱮᱫ ᱠᱟᱱᱟ, ᱚᱞᱪᱤᱠᱤ ᱥᱤᱨᱡᱚᱱ ᱠᱟᱛᱮ 100 ᱥᱮᱨᱢᱟᱭ ᱞᱮᱵᱮᱫ ᱞᱟᱹᱜᱤᱫᱚᱜ ᱠᱟᱱᱟ, ᱢᱮᱱᱠᱷᱟᱱ ᱟᱵᱚᱨᱮᱱ ᱟᱭᱢᱟ ᱥᱤᱠᱷᱱᱟᱹᱛ ᱥᱟᱱᱛᱟᱲ ᱱᱚᱣᱟ ᱠᱷᱚᱱ ᱥᱟᱦᱟᱨᱮ ᱢᱮᱱᱟᱜ ᱠᱚ᱾ ᱵᱟᱹᱧ ᱵᱟᱰᱟᱭᱟ ᱪᱮᱫᱟᱜ ᱱᱤᱛ ᱦᱚᱸ ᱵᱟᱠᱚ ᱟᱯᱱᱟᱨᱤᱧ ᱠᱟᱱ᱾ ᱵᱟᱝ ᱫᱚ ᱜᱚᱨᱚᱡᱽ ᱵᱟᱹᱱᱩᱜ, ᱵᱟᱝ ᱫᱚ ᱦᱮᱦᱚᱞᱚᱜ, ᱵᱟᱝ ᱫᱚᱠᱚ ᱢᱮᱱᱮᱫ ᱚᱞᱪᱤᱠᱤ ᱫᱚ ᱪᱮᱫ ᱠᱟᱛᱮ ᱪᱮᱫ ᱦᱩᱭᱩᱜᱼᱟ᱾ ᱟᱫᱚᱢ ᱠᱚᱢᱟ ᱱᱤᱛ ᱦᱚᱸ ᱚᱞᱪᱤᱠᱤ ᱵᱮᱜᱚᱨ ᱮᱴᱟᱜ ᱟᱠᱷᱚᱨ ᱛᱮ ᱵᱟᱝ ᱜᱟᱱᱚᱜ ᱠᱟᱱ ᱨᱮᱦᱚᱸ ᱚᱞ ᱠᱟᱱᱟ ᱠᱚ ᱠᱮᱲᱮᱢᱮᱴᱮ᱾ ᱥᱟᱵᱟᱫ ᱠᱚᱦᱚᱸ ᱧᱮᱞᱚᱜ ᱠᱷᱮᱪᱚ ᱵᱩᱪᱟᱹ ᱯᱷᱮᱥᱵᱩᱠ ᱨᱮ᱾ ᱥᱟᱱᱟᱢ ᱠᱚᱴᱷᱮᱱ ᱜᱚᱰ ᱡᱚᱦᱟᱨ ᱟᱛᱮᱫ ᱱᱮᱦᱚᱨ, ᱥᱟᱱᱛᱟᱲ ᱩᱯᱨᱩᱢ ᱡᱟᱹᱨᱤ ᱫᱚᱦᱚᱭ ᱞᱟᱹᱜᱤᱫ ᱫᱮᱵᱚᱱ ᱜᱚᱨᱚᱡᱟ, ᱫᱮᱵᱚᱱ ᱫᱩᱞᱟᱹᱲᱟ, ᱫᱮᱵᱚᱱ ᱚᱞᱟ ᱚᱞᱪᱤᱠᱤ ᱛᱮ᱾ 100 ᱥᱮᱨᱢᱟ ᱯᱩᱨᱟᱹᱣ ᱛᱮᱫᱚ ᱚᱠᱚᱭ ᱦᱚᱸ ᱵᱟᱵᱚᱱ ᱛᱟᱦᱮᱱ ᱢᱟ ᱚᱞᱪᱤᱠᱤ ᱵᱟᱝ ᱵᱟᱰᱟᱭᱟᱱ ᱠᱚ᱾ ᱫᱮᱥᱮ ᱫᱮᱞᱟ ᱟᱯᱱᱟᱨ ᱢᱚᱱᱮ ᱠᱟᱛᱮ, ᱠᱩᱥᱤ ᱢᱚᱱᱮ ᱨᱟᱹᱥᱠᱟᱹ ᱫᱩᱞᱟᱹᱲ ᱟᱛᱮ ᱥᱟᱱᱛᱟᱲᱤ ᱯᱟᱹᱨᱥᱤ ᱥᱟᱶᱦᱮᱫ ᱫᱚᱵᱚᱱ ᱫᱟᱞᱟᱭ ᱫᱟᱞᱟᱭ ᱦᱚᱪᱚ᱾ ᱫᱷᱟᱹᱨᱛᱤ ᱨᱮᱱᱟᱜ ᱯᱟᱹᱨᱥᱤ ᱥᱟᱶᱦᱮᱫ ᱵᱟᱜᱽᱣᱟᱱ ᱨᱮ, ᱫᱷᱟᱹᱨᱛᱤ ᱨᱮᱱᱟᱜ ᱯᱟᱹᱨᱥᱤ ᱥᱟᱶᱦᱮᱫ ᱵᱟᱜᱽᱣᱟᱱ ᱨᱮ᱾ ᱢᱟ ᱮᱱᱠᱷᱟᱱ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ᱾ ᱟᱹᱰᱤ ᱟᱹᱰᱤᱧ ᱥᱟᱨᱦᱟᱣᱮ ᱠᱟᱱ ᱛᱟᱵᱚᱱᱟ, ᱢᱟᱱᱚᱛᱟᱱ ᱱᱤᱨᱚᱧᱡᱚᱱ ᱠᱤᱥᱠᱩ᱾ ᱩᱱᱤ ᱟᱭᱟᱜ ᱱᱚᱣᱟ ᱡᱟᱦᱟᱸ ᱚᱱᱚᱬᱦᱮ ᱟᱵᱚ ᱴᱷᱮᱱᱮ ᱞᱟᱹᱭ ᱥᱚᱫᱚᱨ ᱠᱮᱫᱟ, ᱚᱱᱟ ᱫᱚ ᱜᱚᱫᱽᱫᱚ ᱚᱱᱚᱬᱦᱮ ᱠᱟᱱᱟ᱾ ᱟᱫᱚ ᱱᱚᱣᱟ ᱜᱚᱫᱽᱫᱚ ᱚᱞᱛᱮ ᱡᱟᱦᱟᱸ ᱢᱮᱱᱟᱜᱼᱟ, ᱱᱚᱣᱟ ᱨᱮᱱᱟᱜ ᱡᱟᱦᱟᱸ ᱠᱟᱛᱷᱟ ᱟᱡ ᱮ ᱞᱟᱹᱭ ᱦᱚᱪᱚᱭᱮᱫ ᱛᱟᱵᱚᱱᱟ, ᱡᱮ 2024 ᱥᱟᱞ ᱫᱚ, 25 ᱥᱟᱞ ᱫᱟᱨᱟᱭ ᱠᱟᱱ ᱛᱟᱵᱚᱱᱟ᱾ ᱟᱫᱚ ᱟᱵᱚ ᱡᱟᱦᱟᱸ ᱚᱞᱪᱤᱠᱤ ᱢᱤᱥᱚᱱ, ᱟᱵᱚ ᱥᱟᱱᱟᱢ ᱠᱚ ᱚᱞᱪᱤᱠᱤ ᱛᱮ ᱥᱮᱪᱮᱫᱚᱜ ᱦᱩᱭᱩᱜ ᱛᱟᱵᱚᱱᱟ, ᱚᱞᱪᱤᱠᱤ ᱵᱚᱱ ᱥᱮᱬᱟᱭᱟ, ᱚᱞᱪᱤᱠᱤ ᱛᱮᱵᱚᱱ ᱚᱞ ᱫᱟᱲᱮᱭᱟᱜ ᱢᱟ᱾ ᱟᱨ ᱱᱚᱣᱟ ᱠᱚ ᱨᱮᱱᱟᱜ ᱠᱟᱛᱷᱟ ᱢᱮᱱ ᱠᱮᱫᱟ, ᱟᱨ ᱡᱟᱦᱟᱸᱭᱟᱜ ᱫᱚ ᱵᱟᱝ, ᱱᱚᱣᱟ ᱫᱚ ᱜᱩᱨᱩ ᱜᱚᱢᱠᱮᱭᱟᱜ ᱠᱟᱛᱷᱟ ᱟᱵᱚ ᱴᱷᱮᱱᱮ ᱯᱟᱥᱱᱟᱣ ᱠᱮᱫᱟ ᱟᱭᱟᱜ ᱚᱱᱚᱬᱦᱮ ᱛᱟᱞᱟᱛᱮ᱾ ᱱᱚᱣᱟ ᱠᱟᱛᱷᱟ ᱠᱚ ᱢᱮᱱ ᱠᱷᱟᱹᱛᱤᱨ, ᱱᱚᱣᱟ ᱚᱱᱚᱬᱦᱮ ᱯᱟᱲᱦᱟᱣ ᱠᱷᱟᱹᱛᱤᱨ ᱤᱧ ᱟᱹᱰᱤ ᱟᱹᱰᱤᱧ ᱥᱟᱨᱦᱟᱣ ᱠᱟᱱᱟ᱾ ᱟᱨ ᱱᱤᱛ ᱫᱚᱧ ᱫᱮᱞᱟᱭ ᱠᱟᱱ ᱛᱟᱵᱚᱱᱟ ᱨᱟᱢᱞᱟᱞ ᱴᱩᱰᱩ, ᱤᱥᱞᱟᱢᱯᱩᱨ, ᱩᱛᱛᱚᱨ ᱫᱤᱱᱟᱡᱽᱯᱩᱨ ᱠᱷᱚᱱ ᱟᱭᱟᱜ ᱚᱱᱚᱬᱦᱮ, ᱚᱱᱚᱞᱤᱭᱟᱹ᱾ ᱤᱧᱟᱹᱜ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱟᱨ ᱟᱠᱷᱲᱟ ᱪᱟᱪᱞᱟᱣ ᱠᱚ, ᱢᱟᱨᱟᱝ ᱠᱚᱫᱚ ᱤᱧᱟᱹᱜ ᱢᱟᱹᱱᱟᱱ ᱰᱚᱵᱚᱜ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱦᱮᱢᱟᱞ ᱩᱨᱜᱩᱢ ᱫᱩᱞᱟᱹᱲ ᱛᱷᱩᱢ ᱪᱟᱞ ᱠᱟᱛᱮ ᱟᱹᱲᱛᱤᱭᱮᱫᱟᱹᱧ ᱚᱱᱚᱬᱦᱮ, ᱚᱱᱚᱞᱤᱭᱟᱹ᱾ ᱚᱱᱚᱞᱤᱭᱟᱹ, ᱟᱢ ᱚᱞ ᱠᱟᱱᱟᱢ ᱪᱤᱛᱟᱹᱨ ᱥᱟᱶᱛᱟ ᱨᱮᱭᱟᱜ, ᱢᱮᱫ ᱠᱤᱱ ᱛᱟᱢ ᱥᱟᱶᱛᱟ ᱟᱹᱨᱥᱤ, ᱚᱱᱟᱛᱮᱢ ᱧᱮᱞ ᱟᱵᱚᱱ ᱯᱟᱹᱨᱥᱤ, ᱡᱷᱟᱞᱠᱟᱣᱮᱢ ᱨᱤᱠᱟᱹᱭ ᱟᱢ ᱫᱚ ᱪᱤᱛᱟᱹᱨ ᱥᱟᱶᱛᱟ ᱨᱮᱭᱟᱜ᱾ ᱟᱢ ᱫᱚ ᱚᱞ ᱢᱮ ᱨᱮᱸᱜᱮᱡ ᱦᱚᱲᱟᱜ ᱱᱟᱦᱟᱪᱟᱨ ᱨᱮᱭᱟᱜ ᱠᱟᱛᱷᱟ, ᱱᱟᱜᱟᱢ ᱟᱜᱟᱢ, ᱪᱟᱥ ᱟᱨᱡᱟᱣ, ᱵᱤᱨ ᱫᱟᱨᱮ ᱱᱟᱹᱲᱤ, ᱚᱞ ᱪᱟᱨᱪᱟᱣ, ᱟᱵᱚᱱᱟᱜ ᱟᱹᱨᱤᱪᱟᱹᱞᱤ, ᱵᱚᱸᱜᱟ ᱵᱩᱨᱩ, ᱱᱮᱢᱟᱪᱟᱨ ᱨᱮᱭᱟᱜ ᱠᱟᱛᱷᱟ᱾ ᱟᱢ ᱫᱚ ᱚᱞ ᱢᱮ ᱱᱚᱣᱟ ᱵᱤᱨᱩᱫᱽ ᱨᱮ, ᱡᱚᱛᱚ ᱵᱤᱨ ᱫᱟᱨᱮ ᱱᱟᱹᱲᱤ ᱥᱮᱸᱜᱮᱞ ᱛᱮ ᱨᱟᱯᱟᱜ ᱨᱚᱸᱜᱚᱭᱮᱫ ᱵᱚᱱ, ᱫᱤᱱᱟᱹᱢ ᱢᱟᱜ ᱢᱟᱜ ᱛᱮ ᱩᱡᱟᱹᱲᱮᱫ ᱵᱚᱱ, ᱦᱮᱥᱮᱡ ᱥᱮᱠᱮᱡ ᱦᱟᱹᱨᱭᱟᱹᱲ ᱫᱷᱟᱹᱨᱛᱤ ᱫᱤᱱᱟᱹᱢ ᱜᱮ ᱟᱹᱡᱟᱹᱲᱤ᱾ ᱟᱢ ᱫᱚ ᱚᱞ ᱢᱮ ᱟᱵᱚ ᱥᱟᱶᱛᱟ ᱨᱮ ᱟᱛᱳ ᱢᱚᱬᱮ ᱵᱟᱵᱟ ᱟᱹᱨᱤ, ᱱᱟᱭᱠᱮ, ᱜᱚᱰᱮᱛ, ᱯᱟᱨᱟᱱᱤᱠ, ᱢᱟᱹᱡᱷᱤ, ᱟᱨᱦᱚᱸ ᱢᱮᱱᱟᱭ ᱯᱟᱹᱰᱩ ᱡᱚᱜᱽ ᱢᱟᱹᱡᱷᱤ᱾ ᱥᱟᱶᱛᱟ ᱪᱟᱞᱟᱣ, ᱜᱚᱡ ᱜᱩᱨ ᱠᱚᱨᱮ ᱱᱩᱠᱩᱣᱟᱜ ᱜᱮ ᱯᱳᱭᱞᱳ ᱯᱟᱹᱨᱤ᱾ ᱟᱢ ᱫᱚ ᱚᱞ ᱢᱮ ᱱᱚᱣᱟ ᱵᱤᱨᱩᱫᱽ ᱨᱮ, ᱵᱟᱹᱜᱤ ᱠᱟᱛᱮ ᱢᱟᱹᱡᱷᱤ ᱟᱹᱨᱤ, ᱮᱴᱟᱜ ᱟᱹᱨᱤ ᱥᱚᱜᱮ ᱟᱵᱚᱱ ᱥᱟᱶᱛᱟ᱾ ᱵᱟᱝ ᱵᱚᱱ ᱢᱤᱫᱚᱜ ᱥᱟᱱᱟᱢ ᱜᱟᱶᱛᱟ, ᱛᱮᱭᱟᱨᱮᱫ ᱵᱚᱱ ᱵᱟᱨᱭᱟ ᱡᱟᱦᱮᱨ, ᱡᱩᱫᱟᱹᱭᱮᱫ ᱵᱚᱱ ᱟᱹᱨᱤ᱾ ᱟᱢ ᱫᱚ ᱚᱞ ᱢᱮ ᱟᱵᱚ ᱥᱟᱶᱛᱟ ᱨᱮ ᱵᱤᱦᱟᱹ ᱵᱟᱯᱞᱟ ᱨᱮᱭᱟᱜ ᱠᱟᱛᱷᱟ, ᱴᱩᱝᱠᱤ ᱫᱤᱯᱤᱞ, ᱤᱛᱩᱫ ᱥᱤᱸᱫᱩᱨ, ᱥᱟᱸᱜᱷᱟ ᱵᱟᱯᱞᱟ, ᱠᱳᱛ ᱴᱩᱥᱟᱹ ᱥᱤᱸᱫᱩᱨ, ᱢᱮᱱᱟᱜ ᱜᱮ ᱛᱟᱵᱚᱱ ᱟᱭᱢᱟ ᱦᱚᱨᱟ ᱜᱮ ᱵᱟᱯᱞᱟ ᱠᱚ ᱨᱮᱭᱟᱜ ᱠᱟᱛᱷᱟ᱾ ᱟᱢ ᱫᱚ ᱚᱞ ᱢᱮ ᱱᱚᱣᱟ ᱵᱤᱨᱩᱫᱽ ᱨᱮ, ᱱᱮᱛᱟᱨ ᱵᱟᱯᱞᱟ ᱠᱚᱨᱮ ᱯᱚᱱ ᱵᱟᱝ ᱨᱮᱦᱚᱸ ᱮᱢᱚᱜ ᱠᱟᱱ ᱵᱚᱱ, ᱴᱤᱵᱷᱤ, ᱜᱟᱹᱰᱤ ᱠᱚᱦᱚᱸ ᱪᱟᱞᱮᱫ ᱵᱚᱱ, ᱵᱟᱹᱲᱤᱡ ᱟᱹᱨᱤ ᱠᱚ ᱟᱯᱚᱱᱮᱫ ᱵᱚᱱ ᱢᱟᱰᱣᱟ ᱵᱩᱴᱟᱹ ᱨᱮ᱾ ᱟᱢ ᱫᱚ ᱚᱞ ᱢᱮ ᱟᱹᱫᱤᱢ ᱡᱟᱹᱛᱤᱭᱟᱜ ᱢᱩᱦᱤᱢ ᱟᱠᱟᱱ ᱫᱚᱥᱟ, ᱟᱢᱟᱜ ᱱᱚᱱᱚᱞ ᱜᱮ ᱢᱟᱨᱟᱝ ᱥᱟᱯᱟᱵ, ᱚᱞ ᱫᱚ ᱮᱠᱟᱞ ᱟᱞᱚᱢ ᱛᱚᱯᱟᱜᱽ, ᱟᱢᱟᱜ ᱚᱞ ᱨᱮᱜᱮ ᱤᱛᱟᱹᱢ ᱛᱚᱯᱟᱭ, ᱱᱚᱝᱠᱟ ᱟᱞᱮᱭᱟᱜ ᱟᱥᱟ᱾ ᱚᱱᱟ ᱤᱛᱟᱹ ᱛᱮᱜᱮ ᱢᱤᱫ ᱫᱤᱱ ᱦᱤᱞᱳᱜ ᱯᱟᱹᱨᱥᱤ ᱛᱟᱵᱚᱱ ᱦᱟᱨᱟᱜ, ᱧᱮᱞ ᱦᱚᱪᱚ ᱞᱮᱢ ᱟᱢᱟᱝ ᱢᱮᱫ ᱛᱮ, ᱵᱩᱡᱽ ᱦᱚᱪᱚ ᱞᱮᱢ ᱟᱢᱟᱝ ᱚᱞ ᱛᱮ, ᱵᱟᱹᱲᱤᱡ ᱦᱚᱨ ᱛᱮ ᱪᱟᱪᱚ ᱞᱮᱱᱠᱷᱟᱱ ᱡᱟᱦᱮᱨ ᱮᱨᱟᱭ ᱨᱟᱨᱟᱜ᱾ ᱚᱱᱚᱞᱤᱭᱟᱹ ᱟᱢ, ᱟᱢ ᱫᱚ ᱚᱞ ᱢᱮ ᱥᱟᱶᱛᱟ ᱨᱮᱱᱟᱝ ᱨᱤᱛ, ᱯᱟᱹᱨᱥᱤ ᱥᱟᱶᱦᱮᱫ ᱠᱚ ᱦᱟᱨᱟ ᱵᱩᱨᱩ, ᱜᱚᱲᱚ ᱨᱮ ᱢᱮᱱᱟᱭ ᱜᱮ ᱢᱟᱨᱟᱝ ᱵᱩᱨᱩ᱾ ᱚᱱᱚᱞᱤᱭᱟᱹ ᱟᱢ ᱫᱚ ᱚᱞ ᱢᱮ, ᱟᱢ ᱜᱮ ᱥᱟᱶᱛᱟ ᱨᱮᱱ ᱵᱷᱤᱛ᱾ ᱚᱱᱚᱞᱤᱭᱟᱹ ᱟᱢ ᱫᱚ ᱚᱞ ᱢᱮ, ᱟᱢ ᱜᱮ ᱥᱟᱶᱛᱟ ᱨᱮᱱ ᱵᱷᱤᱛ᱾ ᱚᱱᱚᱞᱤᱭᱟᱹ ᱟᱢ ᱫᱚ ᱚᱞ ᱢᱮ, ᱟᱢ ᱜᱮ ᱥᱟᱶᱛᱟ ᱨᱮᱱ ᱵᱷᱤᱛ᱾ ᱡᱚᱦᱟᱨ᱾ ᱟᱹᱰᱤ ᱟᱹᱰᱤ ᱥᱟᱨᱦᱟᱣ᱾ ᱩᱛᱛᱚᱨ ᱫᱤᱱᱟᱡᱽᱯᱩᱨ ᱠᱷᱚᱱ ᱨᱟᱢᱞᱟᱞ ᱴᱩᱰᱩ ᱜᱚᱢᱠᱮ ᱟᱭᱟᱜ ᱚᱱᱚᱬᱦᱮ ᱟᱵᱚᱭ ᱞᱟᱹᱭ ᱥᱚᱫᱚᱨᱟᱫ ᱵᱚᱱᱟ, ᱟᱹᱰᱤ ᱜᱟᱹᱦᱤᱨ ᱢᱟᱪᱷᱟ ᱨᱮᱱᱟᱜ ᱚᱱᱚᱬᱦᱮ᱾ ᱚᱱᱚᱞᱤᱭᱟᱹ ᱟᱢ ᱫᱚ ᱚᱞ ᱢᱮ, ᱟᱢ ᱫᱚ ᱟᱵᱚᱣᱟᱜ ᱥᱟᱶᱛᱟ ᱨᱮᱱᱟᱜ ᱵᱳᱜᱮ ᱨᱮᱱᱟᱜ ᱠᱟᱛᱷᱟ ᱚᱞ ᱢᱮ, ᱟᱵᱚᱣᱟᱜ ᱥᱟᱶᱛᱟ ᱡᱟᱦᱟᱸᱛᱮ ᱵᱟᱹᱲᱤᱡᱚᱜ ᱠᱟᱱᱟ, ᱚᱱᱟ ᱵᱤᱨᱩᱫᱽ ᱨᱮ ᱚᱞ ᱢᱮ᱾ ᱚᱱᱚᱞᱤᱭᱟᱹ, ᱟᱢ ᱫᱚ ᱟᱢᱟᱜ ᱠᱚᱞᱚᱢ ᱞᱟᱦᱟᱭ ᱢᱮ, ᱡᱟᱛᱮ ᱟᱵᱚᱣᱟᱜ ᱡᱟᱹᱛᱤ ᱥᱟᱶᱛᱟ ᱱᱟᱯᱟᱭ ᱰᱟᱦᱟᱨ ᱛᱮ ᱨᱮᱞᱟᱣ ᱢᱮ᱾ ᱟᱫᱚ ᱱᱚᱣᱟ ᱚᱱᱚᱞᱤᱭᱟᱹ ᱚᱞᱟᱭ ᱚᱠᱟ, ᱚᱱᱟ ᱠᱟᱛᱷᱟ ᱟᱵᱚ ᱴᱷᱮᱱ ᱨᱟᱢᱞᱟᱞ ᱴᱩᱰᱩ ᱜᱚᱢᱠᱮ ᱟᱹᱰᱤ ᱯᱩᱥᱴᱟᱹᱣ ᱥᱟᱺᱦᱤᱡ ᱟᱵᱚ ᱞᱟᱹᱭᱟᱫ ᱵᱚᱱᱟᱭ ᱟᱭᱟᱜ ᱚᱱᱚᱬᱦᱮ ᱛᱟᱞᱟᱛᱮ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱ ᱥᱮ ᱡᱷᱟᱲᱜᱨᱟᱢ ᱥᱟᱱᱛᱟᱲ ᱚᱱᱚᱬᱦᱮ ᱯᱟᱦᱴᱟ ᱥᱮᱫ ᱠᱷᱚᱱᱟᱜ ᱟᱹᱰᱤ ᱟᱹᱰᱤᱧ ᱥᱟᱨᱦᱟᱣ ᱠᱟᱱᱟ᱾ ᱟᱨ ᱡᱟᱹᱱᱤᱡ ᱠᱷᱟᱱ ᱱᱚᱝᱠᱟ ᱜᱮ ᱟᱨᱦᱚᱸ ᱱᱚᱝᱠᱟ ᱱᱟᱯᱟᱭ ᱱᱟᱯᱟᱭ ᱚᱱᱚᱬᱦᱮ ᱟᱹᱜᱩ ᱠᱟᱛᱮ ᱟᱢ ᱥᱮᱴᱮᱨᱚᱜ ᱛᱟᱵᱚᱱᱟᱢ, ᱱᱚᱣᱟ ᱟᱸᱥ ᱤᱧ ᱫᱚᱦᱚᱭᱟ᱾ ᱱᱤᱛ ᱫᱚᱧ ᱫᱮᱞᱟᱭᱮᱫ ᱠᱟᱱ ᱛᱟᱵᱚᱱᱟ ᱜᱚᱯᱮᱥᱥᱚᱨ ᱢᱟᱱᱰᱤ, ᱦᱩᱲᱟ, ᱯᱩᱨᱩᱞᱤᱭᱟᱹ ᱠᱷᱚᱱ᱾ ᱩᱱᱤ ᱟᱭᱟᱜ ᱚᱱᱚᱬᱦᱮ ᱟᱹᱜᱩ ᱠᱟᱛᱮ ᱦᱤᱡᱩᱜ ᱠᱟᱱᱟᱭ, ᱚᱛᱮ ᱟᱸᱡᱚᱢ ᱦᱤᱡᱩᱜ ᱠᱟᱱ, ᱚᱛᱮ ᱟᱸᱡᱚᱢ ᱦᱤᱡᱩᱜ ᱠᱟᱱ᱾ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱜᱩᱱ ᱢᱟᱱᱟᱣ ᱡᱚᱦᱟᱨ ᱪᱟᱞ ᱠᱟᱛᱮᱫ ᱤᱧᱟᱹᱜ ᱢᱤᱫᱴᱮᱱ ᱚᱱᱚᱬᱦᱮ ᱤᱧ ᱟᱸᱡᱚᱢ ᱟᱵᱚᱱ ᱠᱟᱱ ᱛᱟᱵᱚᱱᱟ᱾ ᱚᱱᱚᱬᱦᱮ ᱨᱮᱭᱟᱜ ᱧᱩᱛᱩᱢ ᱫᱚ ᱚᱛᱮ ᱟᱸᱡᱚᱢ ᱦᱤᱡᱩᱜ ᱠᱟᱱ᱾ ᱡᱟᱦᱮᱨ ᱜᱟᱲ ᱠᱷᱚᱱ ᱧᱟᱨᱟᱜ ᱧᱟᱨᱟᱜ ᱚᱛᱮ ᱟᱸᱡᱚᱢ ᱦᱤᱡᱩᱜ ᱠᱟᱱ, ᱵᱚᱸᱜᱟ ᱵᱩᱨᱩ ᱠᱚ ᱦᱚᱦᱚᱭᱮᱫᱟ, ᱵᱟᱹᱭᱨᱤ ᱠᱚᱠᱚ ᱵᱚᱞᱚ ᱟᱠᱟᱱ᱾ ᱚᱲᱟᱜ ᱫᱩᱣᱟᱹᱨ ᱠᱚ ᱩᱡᱟᱹᱲ ᱠᱟᱛᱟ ᱠᱚ ᱠᱟᱱ, ᱪᱟᱵᱟᱭᱮᱫ ᱛᱟᱠᱚᱣᱟ ᱠᱚ ᱜᱟᱲ, ᱚᱠᱟ ᱥᱮᱱ ᱪᱚᱠᱚ ᱞᱟᱜᱟ ᱜᱤᱰᱤ ᱠᱟᱠᱚ, ᱵᱟᱝ ᱵᱚᱱ ᱛᱤᱸᱜᱩ ᱠᱷᱟᱱ ᱪᱟᱲ᱾ ᱪᱚᱞᱚ ᱥᱮ ᱠᱷᱮᱨᱣᱟᱞ ᱟᱹᱫᱤᱢ ᱡᱟᱹᱛᱤ, ᱪᱮᱫᱟᱜ ᱱᱤᱱᱟᱹᱜ ᱫᱚ ᱜᱟᱹᱴᱷᱤᱭᱟᱹ? ᱵᱟᱹᱭᱨᱤ ᱠᱚᱵᱚᱱ ᱦᱮᱞᱮᱡ ᱪᱟᱵᱟ ᱠᱚᱣᱟ, ᱡᱟᱦᱮᱨ ᱜᱟᱲ ᱵᱚᱱ ᱨᱚᱯᱷᱟᱭᱟ᱾ ᱡᱟᱦᱮᱨ ᱜᱟᱲ ᱵᱚᱱ ᱵᱟᱧᱪᱟᱣ ᱞᱮᱠᱷᱟᱱ ᱵᱚᱸᱜᱟ ᱵᱩᱨᱩ ᱠᱚ ᱵᱟᱧᱪᱟᱜᱼᱟ, ᱟᱵᱚᱣᱟᱜ ᱫᱩᱠ ᱱᱟᱦᱟᱪᱟᱨ ᱨᱮ ᱛᱷᱩᱢ ᱫᱟᱲᱮ ᱠᱚ ᱮᱢᱚᱜᱼᱟ᱾ ᱡᱟᱦᱮᱨ ᱢᱟᱹᱡᱷᱤ ᱛᱷᱟᱱ ᱢᱟᱞᱚᱴ ᱞᱮᱱᱠᱷᱟᱱ ᱵᱚᱸᱜᱟ ᱵᱩᱨᱩ ᱠᱚ ᱢᱟᱞᱚᱴᱚᱜ, ᱚᱱᱟ ᱥᱟᱶᱛᱮ ᱵᱟᱦᱟ ᱥᱚᱦᱨᱟᱭ ᱥᱟᱶ ᱥᱟᱶᱛᱮ ᱪᱷᱟᱞᱚᱴᱚᱜ᱾ ᱵᱟᱦᱟ ᱥᱚᱦᱨᱟᱭ ᱯᱚᱨᱚᱵᱽ ᱯᱤᱪᱷᱤ ᱨᱮ ᱢᱚᱱ ᱩᱡᱟᱹᱲ ᱵᱚᱱ ᱥᱮᱵᱟ ᱠᱚ, ᱫᱷᱟᱹᱨᱛᱤ ᱛᱟᱞᱟ ᱡᱟᱦᱮᱨ ᱵᱚᱸᱜᱟ ᱵᱩᱨᱩ ᱫᱤᱥᱚᱢ ᱨᱮᱵᱚ ᱡᱷᱟᱞᱠᱟᱣ ᱠᱚ᱾ ᱡᱚᱦᱟᱨ᱾ ᱢᱩᱪᱟᱹᱫ ᱤᱧᱟᱹᱜ ᱚᱱᱚᱬᱦᱮ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱯᱮᱥᱥᱚᱨ ᱢᱟᱱᱰᱤ, ᱯᱩᱨᱩᱞᱤᱭᱟᱹ ᱦᱩᱲᱟᱹ ᱠᱷᱚᱱ ᱥᱮᱴᱮᱨ ᱞᱮᱱ ᱛᱟᱵᱚᱱᱟᱭ, ᱚᱛᱮ ᱟᱸᱡᱚᱢ ᱦᱤᱡᱩᱜ ᱠᱟᱱ᱾ ᱟᱫᱚ ᱟᱭᱟᱜ ᱚᱱᱚᱬᱦᱮ ᱛᱟᱞᱟᱛᱮ ᱡᱟᱦᱟᱸ ᱦᱟᱢᱟᱞ ᱨᱮᱱᱟᱜ ᱠᱟᱛᱷᱟ ᱟᱵᱚ ᱴᱷᱮᱱᱮ ᱢᱮᱱ ᱠᱮᱫᱟ ᱡᱮ ᱡᱟᱦᱮᱨ ᱜᱟᱲ ᱠᱚ ᱟᱵᱚᱣᱟᱜ ᱪᱟᱵᱟᱜ ᱠᱟᱱᱟ, ᱟᱵᱚᱣᱟᱜ ᱵᱟᱦᱟ ᱥᱚᱨᱦᱟᱭ ᱪᱟᱵᱟ ᱞᱮᱱᱠᱷᱟᱱ ᱟᱵᱚᱣᱟᱜ ᱪᱮᱫ ᱯᱚᱨᱤᱱᱚᱛᱤ ᱦᱩᱭᱩᱜᱼᱟ, ᱚᱱᱟ ᱨᱮᱱᱟᱜ ᱠᱟᱛᱷᱟ ᱟᱵᱚ ᱟᱭᱟᱜ ᱚᱱᱚᱬᱦᱮ ᱛᱟᱞᱟᱛᱮ ᱟᱵᱚ ᱠᱚ ᱥᱟᱢᱟᱝ ᱨᱮ ᱥᱚᱫᱚᱨᱟᱫ ᱵᱚᱱᱟᱭ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱥᱮ ᱡᱷᱟᱲᱜᱨᱟᱢ ᱥᱟᱱᱛᱟᱲ ᱚᱱᱚᱬᱦᱮ ᱯᱟᱦᱴᱟ ᱠᱷᱚᱱ ᱩᱱᱤ ᱟᱹᱰᱤ ᱟᱹᱰᱤᱧ ᱥᱟᱨᱦᱟᱣ ᱠᱟᱱᱟ᱾ ᱛᱮᱦᱮᱧᱟᱜ ᱡᱟᱦᱟᱸ ᱟᱠᱷᱲᱟ, ᱱᱚᱣᱟ 25 ᱡᱩᱞᱟᱭ ᱨᱮᱱᱟᱜ ᱡᱟᱦᱟᱸ ᱟᱠᱷᱲᱟ ᱠᱟᱱ ᱛᱟᱵᱚᱱᱟ, ᱚᱱᱟ ᱟᱠᱷᱲᱟ ᱢᱩᱪᱟᱹᱫ ᱥᱮᱫ ᱵᱚᱱ ᱦᱤᱡᱩᱜ ᱠᱟᱱᱟ᱾ ᱟᱫᱚ ᱱᱤᱛᱚᱜ ᱫᱚ ᱟᱵᱚ ᱱᱚᱰᱮ ᱥᱮᱴᱮᱨ ᱢᱮᱱᱟᱭ ᱛᱟᱵᱚᱱᱟ ᱟᱵᱚᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ᱾ ᱟᱫᱚ ᱩᱱᱤ, ᱟᱵᱚ ᱮᱱᱟᱝ ᱤᱧ ᱢᱮᱱᱮᱫ ᱛᱟᱦᱮᱸ ᱵᱚᱱ ᱛᱟᱦᱮᱸᱫ ᱡᱮ ᱩᱱᱤ ᱜᱚᱢᱠᱮ ᱫᱚ ᱠᱟᱹᱴᱤᱡ ᱨᱩᱣᱟᱹ ᱨᱟᱵᱟᱝ ᱨᱮ ᱯᱟᱲᱟᱣ ᱞᱮᱱ ᱛᱟᱵᱚᱱ ᱛᱮ ᱛᱮᱦᱮᱧᱚᱜ ᱱᱚᱣᱟ ᱟᱠᱷᱲᱟ ᱵᱟᱭ ᱥᱟᱹᱠᱷᱤ ᱥᱚᱵᱷᱟ ᱫᱟᱲᱮᱭᱟᱜ ᱠᱟᱱ ᱛᱟᱦᱮᱸᱫ᱾ ᱟᱫᱚ ᱩᱱᱤ ᱜᱚᱢᱠᱮ ᱱᱚᱰᱮ ᱥᱮᱴᱮᱨ ᱢᱮᱱᱟᱭ ᱛᱟᱵᱚᱱᱟ᱾ ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱟᱸᱡᱚᱢ ᱞᱟᱹᱜᱤᱫ ᱤᱧ, ᱟᱸᱡᱚᱢ ᱥᱟᱱᱟᱧ ᱠᱟᱱ ᱛᱟᱵᱚᱱᱟ ᱟᱨ ᱥᱟᱱᱟᱢ ᱠᱚᱵᱚᱱ ᱟᱸᱡᱚᱢ ᱢᱟ᱾ ᱩᱱᱤ ᱜᱚᱢᱠᱮ ᱪᱮᱫ ᱞᱮᱠᱟ ᱱᱤᱛᱚᱜ ᱢᱮᱱᱟᱭ ᱛᱟᱵᱚᱱᱟ ᱟᱨ ᱪᱮᱫ ᱞᱮᱠᱟᱭ ᱵᱩᱜᱤ ᱠᱟᱱᱟ, ᱪᱮᱫ ᱞᱮᱠᱟ ᱵᱟᱝ, ᱚᱱᱟ ᱠᱚ ᱠᱟᱛᱷᱟ ᱟᱭᱟᱜ ᱢᱚᱪᱟ ᱠᱷᱚᱱ ᱵᱚᱱ ᱟᱸᱡᱚᱢᱟ᱾ ᱚᱱᱟ ᱞᱟᱹᱭ ᱞᱟᱹᱜᱤᱫ ᱛᱮ ᱱᱤᱛ ᱫᱩᱧ ᱫᱮᱞᱟᱭ ᱠᱟᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱥᱟᱹᱨᱤ ᱫᱷᱚᱨᱚᱢ ᱜᱚᱢᱠᱮ, ᱢᱟ ᱮᱱᱠᱷᱟᱱ ᱟᱢ ᱦᱚᱸ ᱫᱮᱞᱟ ᱟᱠᱷᱲᱟ ᱥᱮᱫ ᱜᱮ ᱦᱤᱡᱩᱜ ᱛᱟᱵᱚᱱ ᱢᱮ᱾ ᱱᱤᱛ ᱫᱚ ᱟᱢ ᱟᱢᱟᱜ ᱢᱚᱪᱟ ᱠᱷᱚᱱ ᱵᱟᱨ ᱠᱟᱛᱷᱟ ᱞᱮ ᱟᱸᱡᱚᱢ ᱞᱟᱹᱜᱤᱫᱚᱜ ᱠᱟᱱᱟ᱾ ᱚᱱᱟ ᱟᱸᱥ ᱥᱟᱱᱟᱢ ᱦᱚᱲᱟᱜ ᱢᱮᱱᱟᱜ ᱛᱟᱞᱮᱭᱟ᱾ ᱟᱢ ᱱᱚᱰᱮ ᱢᱮᱱᱟᱢ ᱛᱟᱵᱚᱱᱟ, ᱟᱢᱟᱜ ᱵᱟᱨ ᱠᱟᱛᱷᱟ ᱞᱮ ᱟᱸᱡᱚᱢᱟ᱾ ᱢᱟ ᱮᱱᱠᱷᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱫᱮᱞᱟ ᱦᱤᱡᱩᱜ ᱛᱟᱵᱚᱱ ᱢᱮ ᱟᱠᱷᱲᱟ ᱥᱮᱫ᱾ ᱥᱟᱱᱟᱢ ᱠᱚᱜᱮ ᱡᱚᱦᱟᱨ᱾ ᱛᱮᱦᱮᱧ ᱫᱚ 25 ᱥᱤᱸᱜᱮ ᱢᱟᱦᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱤᱱ ᱠᱟᱱ ᱛᱟᱵᱚᱱᱟ᱾ ᱛᱚ ᱛᱮᱦᱮᱧ ᱡᱟᱦᱟᱸ ᱱᱚᱰᱮ ᱟᱵᱚᱱ ᱵᱷᱟᱨᱪᱩᱭᱟᱞ ᱯᱨᱳᱜᱨᱟᱢ ᱛᱮᱵᱚᱱ ᱠᱚᱨᱟᱣ ᱠᱮᱫᱟ, ᱟᱹᱰᱤ ᱟᱹᱰᱤ ᱪᱷᱟᱸᱴ ᱯᱤᱥᱤ ᱵᱟᱥᱠᱮ ᱟᱹᱰᱤ ᱱᱟᱯᱟᱭ ᱟᱵᱚᱱᱟᱜ ᱯᱨᱳᱜᱨᱟᱢ ᱱᱚᱣᱟᱭ ᱥᱟᱹᱠᱷᱤ ᱥᱚᱵᱷᱟ ᱟᱠᱟᱫᱟ, ᱮᱵᱚᱝ ᱩᱱᱤ ᱦᱚᱸ ᱥᱟᱨᱦᱟᱣ ᱤᱧ ᱪᱟᱞᱟᱭ ᱠᱟᱱᱟ᱾ ᱟᱨ ᱡᱟᱦᱟᱸ ᱛᱤᱱᱟᱹᱜ ᱚᱱᱚᱬᱦᱤᱭᱟᱹ ᱠᱚᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱠᱤᱱᱛᱩ ᱟᱹᱰᱤ ᱥᱟᱨᱦᱟᱣ᱾ ᱛᱮᱦᱮᱧ ᱢᱤᱫᱴᱟᱝ ᱵᱚᱭᱦᱟ ᱟᱵᱚᱱ ᱴᱷᱮᱱᱮ ᱞᱟᱹᱭ ᱠᱮᱫᱟ ᱱᱟᱝ, ᱡᱟᱦᱟᱸ ᱫᱚ ᱟᱸᱡᱚᱢ ᱮᱱᱟ ᱡᱮ ᱩᱱᱤ ᱫᱚ ᱵᱟᱝᱢᱟ ᱩᱲᱤᱥᱥᱟ ᱨᱤᱱᱤᱡ ᱠᱟᱱᱟᱭ᱾ ᱚᱱᱟ ᱫᱚ ᱩᱲᱤᱥᱥᱟ ᱫᱚ ᱵᱟᱝ, ᱱᱚᱣᱟ ᱫᱚ ᱩᱲᱤᱥᱥᱟ, ᱵᱟᱝᱞᱟ ᱟᱨ ᱡᱷᱟᱲᱠᱷᱚᱸᱰ, ᱱᱚᱰᱮ ᱫᱚ ᱠᱳᱱᱳ ᱵᱤᱵᱷᱟᱡᱚᱱ ᱵᱟᱹᱱᱩᱜ ᱛᱟᱵᱚᱱᱟ᱾ ᱟᱵᱚ ᱫᱚ ᱡᱷᱟᱲᱜᱨᱟᱢ ᱟᱠᱷᱲᱟ ᱫᱚ ᱡᱷᱚᱛᱚ ᱦᱚᱲ ᱞᱟᱹᱜᱤᱫ ᱛᱮ ᱡᱷᱤᱡ ᱢᱮᱱᱟᱜᱼᱟ ᱱᱚᱣᱟ ᱫᱩᱣᱟᱹᱨ ᱫᱚ᱾ ᱛᱚᱵᱮ ᱛᱮᱦᱮᱧ ᱫᱚ ᱚᱱᱠᱟ ᱠᱟᱛᱮ ᱫᱚ ᱵᱟᱵᱚᱱ ᱫᱤᱥᱟᱹ ᱞᱮᱠᱷᱟᱱ ᱟᱹᱰᱤ ᱱᱟᱯᱟᱭᱟ᱾ ᱡᱷᱚᱛᱚ ᱜᱮᱛᱚ ᱥᱟᱱᱛᱟᱲ ᱛᱮᱵᱚᱱ ᱨᱚᱲ ᱠᱟᱱᱟ᱾ ᱦᱮᱸ, ᱟᱫᱚ ᱚᱱᱟ ᱛᱚ ᱵᱤᱵᱷᱟᱡᱚᱱ ᱫᱚ ᱪᱮᱫᱟᱜ? ᱩᱲᱤᱥᱥᱟ ᱨᱮᱱ ᱥᱟᱱᱛᱟᱲ, ᱡᱷᱟᱲᱠᱷᱚᱸᱰ ᱨᱮᱱ ᱥᱟᱱᱛᱟᱲ, ᱵᱮᱝᱜᱚᱞ ᱨᱮᱱ ᱥᱟᱱᱛᱟᱲ, ᱱᱚᱝᱠᱟ ᱫᱚ ᱟᱵᱚᱱ ᱫᱚ ᱵᱟᱝ᱾ ᱟᱵᱚᱱ ᱫᱚ ᱢᱤᱫᱴᱟᱝ ᱡᱟᱭᱜᱟ ᱨᱮᱱ ᱡᱷᱚᱛᱚ ᱵᱚᱭᱦᱟ ᱜᱮᱵᱚᱱ ᱢᱤᱫᱟ᱾ ᱟᱨ ᱡᱷᱚᱛᱚ ᱵᱚᱭᱦᱟ ᱜᱮ ᱠᱤᱱᱛᱩ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱫᱚ ᱟᱯᱮᱭᱟᱜ, ᱟᱯᱮ ᱠᱚᱜᱮ, ᱟᱯᱮ ᱯᱮ ᱥᱟᱹᱠᱷᱤ ᱥᱚᱵᱷᱟᱭ ᱛᱟᱵᱚᱱᱟ, ᱟᱯᱮ ᱯᱮ ᱦᱟᱨᱟ ᱵᱩᱨᱩᱭᱮᱫ ᱛᱟᱵᱚᱱᱟ᱾ ᱟᱵᱚᱱ ᱚᱱᱟ ᱟᱯᱮᱭᱟᱜ ᱫᱤᱞ ᱫᱟᱲᱮ ᱛᱮᱜᱮ ᱠᱤᱱᱛᱩ ᱱᱚᱣᱟ ᱟᱠᱷᱲᱟ ᱫᱚ ᱛᱮᱦᱮᱧ ᱫᱷᱟᱹᱨᱤᱡ ᱪᱟᱞᱟᱜ ᱠᱟᱱᱟ᱾ ᱢᱟ ᱮᱱᱠᱷᱟᱱ ᱵᱮᱥᱤ ᱠᱟᱛᱷᱟ ᱫᱚ ᱵᱟᱹᱧ ᱞᱟᱹᱭ ᱫᱟ ᱱᱟᱝ, ᱱᱮᱰᱮ ᱜᱮ ᱤᱧᱟᱹᱜ ᱠᱟᱛᱷᱟ᱾ ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱥᱟᱨᱦᱟᱣ, ᱥᱟᱱᱟᱢ ᱠᱚᱜᱮ᱾ ᱟᱨ ᱡᱟᱦᱟᱸᱭ ᱠᱚ ᱧᱮᱧᱮᱞᱤᱭᱟᱹ ᱠᱚᱯᱮ ᱦᱮᱡ ᱥᱮᱴᱮᱨ ᱟᱠᱟᱱ ᱛᱟᱵᱚᱱᱟ, ᱥᱮ ᱟᱛᱮᱱ ᱞᱟᱹᱜᱤᱫ ᱛᱮ ᱡᱟᱦᱟᱸ ᱠᱚᱯᱮ ᱦᱮᱡ ᱥᱮᱴᱮᱨ ᱟᱠᱟᱱᱟ, ᱱᱩᱠᱩ ᱠᱚᱦᱚᱸ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱯᱮ ᱵᱟᱝᱠᱷᱟᱱ ᱫᱚ ᱱᱚᱣᱟ ᱠᱟᱹᱢᱤ ᱦᱚᱨᱟ ᱠᱚᱫᱚ ᱵᱟᱝ ᱞᱟᱦᱟ ᱪᱟᱞᱟᱣ ᱤᱫᱤᱜᱼᱟ᱾ ᱚᱱᱚᱬᱦᱮ ᱫᱚ ᱡᱚᱛᱚ ᱵᱚᱱ ᱪᱚᱨᱪᱟᱭᱟ, ᱛᱚᱛᱚ ᱠᱤᱱᱛᱩ ᱟᱵᱚᱱᱟᱜ ᱜᱮᱭᱟᱱ ᱵᱟᱲᱦᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱠᱟᱛᱷᱟ ᱟᱵᱚ ᱥᱟᱱᱟᱢ ᱠᱚᱵᱚᱱ ᱟᱸᱡᱚᱢ ᱠᱮᱫ ᱛᱟᱵᱚᱱᱟ᱾ ᱟᱵᱚ ᱥᱟᱱᱟᱢ ᱠᱚ ᱥᱟᱨᱦᱟᱣ ᱵᱟᱲᱟᱭ ᱦᱚᱪᱚ ᱠᱮᱫ ᱵᱚᱱᱟ᱾ ᱥᱟᱶ ᱥᱟᱶᱛᱮ ᱱᱤᱭᱟᱹ ᱦᱚᱸᱭ ᱢᱮᱱ ᱛᱚᱨᱟ ᱠᱮᱫ ᱛᱟᱵᱚᱱᱟ, ᱱᱚᱣᱟ ᱢᱟᱲᱟᱝ ᱨᱮ ᱤᱧ ᱢᱮᱱᱮᱫ ᱛᱟᱦᱮᱸ ᱠᱟᱱ ᱜᱮᱭᱟ ᱡᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱛᱮᱦᱮᱧ ᱱᱚᱜᱼᱚᱭ ᱱᱩᱱᱟᱹᱜ ᱜᱟᱱ ᱚᱱᱚᱬᱦᱤᱭᱟᱹ, ᱚᱱᱚᱞᱤᱭᱟᱹ ᱠᱚᱯᱮ ᱥᱮᱞᱮᱫᱚᱜ ᱠᱟᱱ, ᱱᱚᱣᱟ ᱠᱚ ᱠᱷᱟᱹᱛᱤᱨ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱢᱤᱫ ᱥᱮᱨᱢᱟ ᱠᱷᱚᱱ ᱡᱟᱹᱥᱛᱤ ᱫᱤᱱ, ᱡᱟᱹᱥᱛᱤ ᱪᱟᱸᱫᱚ ᱛᱮ ᱵᱚᱱ ᱥᱮᱴᱮᱨ ᱟᱹᱜᱩ ᱟᱠᱟᱫᱟ, ᱞᱟᱜᱟ ᱟᱹᱜᱩᱭᱮᱫᱟ ᱵᱚᱱ᱾ ᱡᱟᱹᱱᱤᱡ ᱠᱷᱟᱱ ᱱᱚᱰᱮ ᱫᱚ ᱵᱤᱵᱷᱟᱡᱚᱱ ᱵᱟᱹᱱᱩᱜᱼᱟ ᱥᱮ ᱱᱚᱰᱮ ᱫᱚ ᱵᱷᱮᱜᱟᱨ ᱵᱟᱹᱱᱩᱜᱼᱟ᱾ ᱚᱠᱚᱭ ᱫᱚ ᱡᱷᱟᱲᱠᱷᱚᱸᱰ ᱨᱮᱱ, ᱚᱠᱚᱭ ᱫᱚ ᱟᱥᱟᱢ ᱨᱮᱱ, ᱚᱠᱚᱭ ᱫᱚ ᱵᱟᱝᱞᱟᱫᱮᱥ ᱨᱮᱱ, ᱚᱠᱚᱭ ᱫᱚ ᱵᱤᱦᱟᱨ ᱨᱮᱱ, ᱚᱠᱚᱭ ᱫᱚ ᱩᱲᱤᱥᱥᱟ ᱨᱮᱱ, ᱢᱮᱱᱠᱷᱟᱱ ᱟᱵᱚ ᱡᱷᱚᱛᱚ ᱥᱟᱱᱛᱟᱲᱤ ᱛᱮ ᱡᱟᱦᱟᱸᱭ ᱵᱚᱱ ᱨᱚᱲ ᱠᱟᱱᱟ, ᱜᱟᱞᱢᱟᱨᱟᱣ ᱠᱟᱱᱟ ᱵᱚᱱ, ᱥᱟᱱᱛᱟᱲᱤ ᱛᱮᱵᱚᱱ ᱟᱵᱚᱣᱟᱜ ᱞᱟᱭᱼᱞᱟᱠᱪᱟᱨ ᱵᱚᱱ ᱪᱟᱨᱪᱟᱣᱮᱫ ᱛᱟᱵᱚᱱᱟ, ᱩᱱᱠᱩ ᱥᱟᱱᱟᱢ ᱠᱚᱜᱮ ᱱᱚᱰᱮ ᱫᱚ ᱩᱱᱠᱩᱣᱟᱜ ᱥᱟᱱᱟᱢ ᱠᱚᱣᱟᱜ ᱱᱚᱰᱮ ᱥᱚᱯᱚᱦᱚᱫ ᱟᱨ ᱥᱟᱱᱟᱢ ᱠᱚᱣᱟᱜ ᱜᱚᱲᱚ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱚᱱᱟ ᱠᱟᱹᱢᱤ ᱦᱚᱨᱟ ᱫᱚᱵᱚᱱ ᱞᱟᱦᱟ ᱤᱫᱤᱭᱮᱫᱟ᱾ ᱟᱫᱚ ᱢᱩᱪᱟᱹᱫ ᱨᱮ ᱢᱤᱫᱴᱟᱝ ᱥᱮᱨᱮᱧ ᱵᱚᱱ ᱟᱸᱡᱚᱢᱟ᱾ ᱚᱱᱟ ᱥᱮᱨᱮᱧ ᱞᱟᱦᱟᱨᱮ ᱤᱧᱟᱹᱜ ᱵᱟᱨ ᱯᱮ ᱠᱟᱛᱷᱟ ᱤᱧ ᱢᱮᱱ ᱛᱟᱵᱚᱱᱟ᱾ ᱥᱮᱨᱮᱧ ᱞᱟᱹᱜᱤᱫ ᱢᱟᱱᱥᱤᱝ ᱥᱚᱨᱮᱱ ᱜᱚᱢᱠᱮ ᱢᱟᱱᱮ ᱛᱮᱭᱟᱨ ᱨᱮ ᱛᱟᱦᱮᱸᱧ ᱢᱮᱛᱟᱭ ᱠᱟᱱ ᱛᱟᱵᱚᱱᱟ᱾ ᱢᱟᱱᱥᱤᱝ ᱥᱚᱨᱮᱱ ᱜᱚᱢᱠᱮ, ᱟᱢ ᱢᱟᱱᱮ ᱛᱮᱭᱟᱨ ᱨᱮᱢ ᱛᱟᱦᱮᱱ ᱛᱟᱵᱚᱱᱟ, ᱢᱩᱪᱟᱹᱫ ᱥᱮᱨᱮᱧ ᱮᱢ ᱥᱮᱨᱮᱧ ᱛᱟᱵᱚᱱᱟ᱾ ᱟᱫᱚ ᱟᱵᱚᱨᱮᱱ ᱥᱟᱹᱨᱤ ᱫᱷᱚᱨᱚᱢ ᱜᱚᱢᱠᱮ ᱡᱟᱦᱟᱸ ᱠᱚ ᱠᱟᱛᱷᱟ ᱱᱚᱰᱮ ᱟᱵᱚᱭ ᱞᱟᱹᱭ ᱥᱟᱰᱮᱭᱟᱫ ᱵᱚᱱᱟ, ᱚᱱᱟ ᱠᱚ ᱠᱟᱛᱷᱟ ᱞᱟᱹᱭ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤᱧ ᱥᱟᱨᱦᱟᱣ ᱟᱠᱟᱱᱟ᱾ ᱟᱫᱚ ᱛᱮᱦᱮᱧ ᱡᱟᱦᱟᱸ ᱚᱱᱚᱬᱦᱮ ᱠᱚ ᱱᱚᱰᱮ ᱵᱚᱱ ᱢᱮᱱ ᱠᱮᱫᱟ ᱥᱮ ᱞᱟᱹᱭ ᱦᱩᱭᱱᱟ, ᱡᱟᱦᱟᱸᱭ ᱡᱟᱦᱟᱸᱭ ᱚᱱᱚᱞᱤᱭᱟᱹ ᱠᱚ ᱟᱵᱚ ᱥᱮᱴᱮᱨ ᱠᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱠᱟᱛᱮ ᱟᱯᱟᱱ ᱟᱹᱯᱤᱱ ᱟᱯᱮᱭᱟᱜ ᱟᱵᱚᱱᱟᱜ ᱢᱚᱛᱟᱢᱚᱛ ᱱᱚᱰᱮ ᱵᱚᱱ ᱞᱟᱹᱭ ᱯᱟᱥᱱᱟᱣ ᱠᱮᱫᱟ᱾ ᱟᱨ ᱟᱵᱚ ᱥᱟᱱᱟᱢ ᱦᱚᱲ ᱵᱚᱱ ᱟᱸᱡᱚᱢ ᱥᱟᱸᱜᱮ ᱦᱚᱪᱚ ᱠᱮᱫ ᱠᱚᱣᱟ᱾ ᱱᱚᱣᱟ ᱠᱚ ᱠᱷᱟᱹᱛᱤᱨ ᱱᱚᱣᱟ ᱠᱚᱫᱚ ᱟᱹᱰᱤ ᱢᱟᱨᱟᱝ ᱢᱤᱫᱴᱟᱝ ᱠᱟᱹᱢᱤ ᱦᱚᱨᱟ ᱠᱟᱱᱟ᱾ ᱟᱯᱱᱟᱨᱟᱜ ᱥᱨᱤᱥᱴᱤ, ᱟᱯᱱᱟᱨ ᱪᱮᱫ ᱞᱮᱠᱟᱢ ᱚᱞ ᱮᱫᱟ ᱵᱟᱢ ᱚᱞ ᱮᱫᱟ, ᱥᱮ ᱟᱯᱱᱟᱨᱟᱜ ᱡᱟᱦᱟᱸ ᱩᱭᱦᱟᱹᱨ ᱵᱷᱟᱵᱽᱱᱟ, ᱚᱱᱟ ᱩᱭᱦᱟᱹᱨ ᱵᱷᱟᱵᱽᱱᱟ ᱡᱚᱠᱷᱚᱱ ᱟᱭᱢᱟ ᱦᱚᱲ ᱴᱷᱮᱱ ᱚᱱᱟ ᱢᱟᱱᱮ ᱯᱮᱨᱮᱡᱚᱜ ᱠᱟᱱᱟ, ᱟᱭᱢᱟ ᱦᱚᱲ ᱴᱷᱮᱱ ᱪᱟᱞᱟᱜ ᱠᱟᱱᱟ, ᱟᱭᱢᱟ ᱚᱱᱚᱞᱤᱭᱟᱹ ᱱᱚᱰᱮ ᱛᱤᱱᱟᱹᱜ ᱵᱚᱱ ᱥᱮᱴᱮᱨ ᱟᱠᱟᱱᱟ, ᱟᱭᱢᱟ ᱢᱟᱱᱮ ᱱᱚᱰᱮ ᱛᱤᱱᱟᱹᱜ ᱵᱚᱱ ᱥᱮᱴᱮᱨ ᱟᱠᱟᱱᱟ, ᱩᱱᱠᱩ ᱴᱷᱮᱱ ᱚᱱᱟ ᱨᱮᱱᱟᱜ ᱛᱟᱨᱠᱚ ᱛᱟᱹᱠᱤᱡ ᱪᱟᱞᱟᱜ ᱠᱟᱱᱟ᱾ ᱟᱨ ᱱᱚᱣᱟ ᱛᱮᱫᱚ ᱟᱵᱚᱣᱟᱜ ᱰᱮᱵᱷᱞᱚᱯ ᱦᱩᱭᱩᱜ ᱠᱟᱱᱟ, ᱟᱵᱚᱣᱟᱜ ᱩᱭᱦᱟᱹᱨ ᱵᱷᱟᱵᱽᱱᱟ ᱨᱮᱱᱟᱜ ᱢᱟᱱᱮ ᱵᱤᱠᱟᱥ ᱦᱩᱭᱩᱜ ᱠᱟᱱᱟ᱾ ᱵᱤᱠᱟᱥ ᱢᱮᱱᱫᱚ ᱱᱚᱣᱟ, ᱛᱮᱦᱮᱧ ᱡᱟᱦᱟᱸ ᱤᱧᱤᱧ ᱩᱭᱦᱟᱹᱨ ᱮᱫᱟ, ᱤᱧᱟᱹᱜ ᱩᱭᱦᱟᱹᱨ ᱞᱮᱠᱟᱛᱮ ᱤᱧ ᱚᱱᱚᱬᱦᱮ ᱡᱟᱦᱟᱸᱧ ᱛᱮᱭᱟᱨ ᱮᱫᱟ, ᱥᱨᱤᱥᱴᱤᱭᱮᱫᱟᱹᱧ, ᱚᱱᱟ ᱤᱧ ᱮᱴᱟᱜ ᱦᱚᱲ ᱴᱷᱮᱱᱤᱧ ᱯᱟᱥᱱᱟᱣ ᱫᱟᱲᱮᱭᱟᱜ ᱠᱟᱱᱟ, ᱮᱴᱟᱜ ᱦᱚᱲ ᱠᱚ ᱟᱸᱡᱚᱢ ᱮᱫᱟ, ᱩᱱᱠᱩ ᱚᱱᱟ ᱵᱳᱜᱮ ᱵᱟᱹᱲᱤᱡ ᱠᱚ ᱵᱤᱪᱟᱹᱨ ᱮᱫᱟ, ᱟᱨ ᱚᱱᱟ ᱵᱳᱜᱮ ᱵᱟᱹᱲᱤᱡ ᱵᱤᱪᱟᱹᱨ ᱠᱟᱛᱮ ᱟᱠᱚᱣᱟᱜ ᱥᱟᱶᱛᱟ ᱥᱮ ᱟᱵᱚᱣᱟᱜ ᱥᱟᱶᱛᱟ ᱠᱚ ᱞᱟᱦᱟᱭᱮᱫᱟ᱾ ᱱᱚᱜᱼᱚ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱛᱤᱧ ᱯᱟᱣᱱᱟ ᱠᱟᱱᱟ᱾ ᱟᱵᱚ ᱛᱮᱦᱮᱧ ᱱᱚᱰᱮ ᱡᱟᱦᱟᱸ ᱠᱚ ᱚᱱᱚᱬᱦᱮ ᱯᱟᱲᱦᱟᱣ ᱮᱱᱟ, ᱡᱷᱚᱛᱚ ᱚᱱᱚᱬᱦᱮ ᱨᱮᱜᱮ ᱱᱚᱝᱠᱟ ᱦᱩᱭᱱᱟ, ᱡᱟᱦᱟᱸ ᱫᱚᱧ ᱧᱮᱞ ᱠᱮᱫᱟ ᱟᱨᱠᱤ, ᱡᱮ ᱛᱮᱦᱮᱧ ᱱᱚᱣᱟ ᱡᱟᱦᱟᱸ ᱚᱱᱚᱬᱦᱮ ᱯᱟᱲᱦᱟᱣ, ᱱᱚᱣᱟ ᱠᱚᱫᱚ ᱡᱷᱚᱛᱚ ᱜᱮ ᱟᱵᱚᱣᱟᱜ ᱪᱤᱠᱟᱹᱛᱮ ᱟᱵᱚᱣᱟᱜ ᱞᱤᱪᱟᱹᱲ ᱟᱠᱟᱱ ᱥᱟᱶᱛᱟ, ᱟᱵᱚᱣᱟᱜ ᱥᱟᱱᱛᱟᱲ ᱥᱟᱶᱛᱟ, ᱟᱵᱚᱣᱟᱜ ᱡᱟᱹᱛᱤ ᱫᱷᱚᱨᱚᱢ ᱛᱚᱨᱟᱣ ᱨᱟᱠᱟᱵ ᱨᱮᱱᱟᱜ ᱠᱟᱛᱷᱟ, ᱥᱮ ᱟᱡᱚᱫᱤᱭᱟᱹ ᱵᱩᱨᱩ ᱞᱮᱠᱟᱱ ᱛᱮᱦᱮᱧ ᱡᱟᱦᱟᱸ ᱟᱵᱚ ᱵᱤᱯᱚᱫ ᱥᱚᱝᱠᱚᱴ ᱨᱮᱵᱚᱱ ᱯᱟᱲᱟᱣ ᱟᱠᱟᱱᱟ, ᱟᱵᱚ ᱱᱤᱛᱚᱜ ᱟᱡᱚᱫᱤᱭᱟᱹ ᱵᱩᱨᱩ ᱡᱟᱦᱟᱸ ᱨᱮ ᱟᱵᱚᱣᱟᱜ ᱚᱸᱰᱮ ᱟᱹᱰᱤᱜᱟᱱ ᱟᱵᱚᱣᱟᱜ ᱞᱟᱭᱼᱞᱟᱠᱪᱟᱨ ᱨᱮᱱᱟᱜ ᱠᱟᱛᱷᱟ ᱚᱸᱰᱮ ᱢᱮᱱᱟᱜᱼᱟ, ᱚᱸᱰᱮ ᱟᱵᱚ ᱟᱹᱰᱤ ᱫᱷᱚᱨᱚᱢ ᱠᱚᱨᱚᱢ ᱨᱮᱱᱟᱜ ᱠᱟᱛᱷᱟ ᱡᱟᱦᱟᱸ ᱨᱮ ᱥᱚᱜᱮ ᱢᱮᱱᱟᱜᱼᱟ, ᱚᱱᱠᱟᱱ ᱡᱟᱭᱜᱟ ᱨᱮ ᱛᱮᱦᱮᱧ ᱟᱵᱚᱣᱟᱜ, ᱟᱵᱚ ᱚᱱᱟ ᱢᱟᱞᱚᱴ ᱦᱚᱪᱚ, ᱢᱟᱞᱚᱴ ᱞᱟᱹᱜᱤᱫ ᱵᱟᱭᱨᱤ ᱠᱚ ᱠᱮᱲᱮᱢᱮᱴᱮᱜ ᱠᱟᱱᱟ, ᱚᱱᱠᱟ ᱚᱱᱟ ᱵᱤᱨᱩᱫᱷ ᱠᱚᱨᱮ ᱦᱚᱸ ᱟᱵᱚᱨᱮᱱ ᱚᱱᱚᱬᱦᱤᱭᱟᱹ ᱟᱵᱚᱣᱟᱜ ᱚᱱᱚᱬᱦᱮ ᱠᱚ ᱚᱞ ᱠᱟᱛᱮ ᱟᱵᱚ ᱠᱚ ᱡᱟᱜᱟᱣᱮᱫ ᱵᱚᱱᱟ, ᱛᱚᱨᱟᱣᱮᱫ ᱵᱚᱱᱟ᱾ ᱱᱚᱣᱟ ᱠᱚᱫᱚ ᱢᱤᱫᱴᱟᱝ ᱟᱹᱰᱤ ᱢᱟᱨᱟᱝ ᱟᱵᱚᱣᱟᱜ ᱯᱟᱣᱱᱟ ᱠᱟᱱᱟ, ᱥᱮ ᱟᱵᱚᱨᱮᱱ ᱚᱱᱚᱞᱤᱭᱟᱹ ᱠᱚ ᱱᱚᱝᱠᱟ ᱠᱚ ᱩᱭᱦᱟᱹᱨᱮᱫ ᱛᱟᱵᱚᱱᱟ ᱡᱮ ᱟᱵᱚᱣᱟᱜ ᱡᱟᱹᱛᱤ ᱫᱷᱚᱨᱚᱢ ᱵᱟᱧᱪᱟᱣ, ᱟᱵᱚᱣᱟᱜ ᱥᱟᱶᱛᱟ ᱛᱚᱨᱟᱣ ᱨᱟᱠᱟᱵ ᱞᱟᱹᱜᱤᱫ ᱱᱩᱠᱩᱣᱟᱜ ᱠᱚᱞᱚᱢ ᱦᱚᱸ ᱛᱷᱤᱨ ᱨᱮ ᱵᱟᱹᱱᱩᱜᱼᱟ᱾ ᱟᱨ ᱟᱜᱟᱢᱤ ᱫᱤᱱ ᱨᱮᱦᱚᱸ ᱥᱮ ᱛᱟᱭᱚᱢ ᱟᱠᱟᱱ ᱫᱤᱱ ᱨᱮᱦᱚᱸ ᱛᱷᱤᱨ ᱨᱮ ᱵᱟᱝ ᱛᱟᱦᱮᱱ ᱛᱟᱠᱚᱣᱟ᱾ ᱱᱚᱣᱟ ᱠᱚ ᱠᱟᱛᱷᱟ ᱢᱮᱱ ᱠᱟᱛᱮ, ᱱᱩᱠᱩ ᱥᱟᱱᱟᱢ ᱚᱱᱚᱞᱤᱭᱟᱹ ᱛᱮᱦᱮᱧ ᱡᱟᱦᱟᱸ ᱱᱚᱣᱟ ᱟᱠᱷᱲᱟ ᱨᱮᱠᱚ ᱥᱮᱴᱮᱨ ᱞᱮᱱᱟ, ᱥᱟᱱᱟᱢ ᱚᱱᱚᱞᱤᱭᱟᱹ ᱚᱱᱚᱬᱦᱤᱭᱟᱹ ᱠᱚᱜᱮ ᱤᱧ ᱯᱟᱦᱴᱟ ᱥᱮᱫ ᱠᱷᱚᱱ ᱥᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱫᱩᱞᱟᱹᱲ ᱥᱟᱨᱦᱟᱣ ᱤᱧ ᱵᱟᱰᱟᱭ ᱦᱚᱪᱚᱭᱮᱫ ᱠᱚᱣᱟ᱾ ᱟᱫᱚ ᱤᱧᱟᱹᱜ ᱠᱟᱛᱷᱟ ᱡᱟᱹᱥᱛᱤ ᱵᱟᱹᱧ ᱞᱟᱦᱟᱭᱟ, ᱱᱚᱣᱟ ᱫᱚ ᱵᱷᱟᱨᱪᱩᱭᱟᱞ ᱟᱠᱷᱲᱟ ᱠᱟᱱ ᱛᱟᱵᱚᱱᱟ᱾ ᱛᱟᱭᱚᱢ ᱫᱟᱨᱟᱢ ᱫᱤᱱ ᱨᱮ ᱡᱟᱦᱟᱸ ᱛᱤᱥ ᱡᱩᱫᱤ ᱵᱚᱱ ᱧᱟᱯᱟᱢᱟ ᱱᱚᱝᱠᱟ ᱯᱷᱤᱡᱤᱠᱮᱞᱤ ᱯᱨᱳᱜᱨᱟᱢ ᱨᱮ, ᱩᱱ ᱟᱹᱰᱤ ᱜᱟᱱ ᱠᱟᱛᱷᱟ ᱵᱚᱱ ᱨᱚᱯᱚᱲᱟ᱾ ᱢᱮᱱᱠᱷᱟᱱ ᱛᱮᱦᱮᱧ ᱫᱚ ᱱᱤᱝᱠᱟᱹ ᱜᱮ ᱤᱧ ᱠᱟᱛᱷᱟᱧ ᱢᱮᱱᱮᱫ ᱛᱟᱵᱚᱱᱟ᱾ ᱟᱫᱚ ᱱᱤᱛᱚᱜ ᱫᱚ ᱢᱩᱪᱟᱹᱫ ᱥᱮᱫ ᱞᱟᱹᱜᱤᱫ ᱤᱧ ᱫᱮᱞᱟᱭ ᱠᱟᱱ ᱛᱟᱵᱚᱱᱟ ᱢᱟᱱᱚᱛᱟᱱ ᱢᱟᱱᱥᱤᱝ ᱥᱚᱨᱮᱱ, ᱡᱷᱟᱲᱜᱨᱟᱢ ᱠᱷᱚᱱ᱾ ᱩᱱᱤ ᱚᱱᱟ ᱟᱭᱟᱜ ᱥᱮᱨᱮᱧ ᱛᱟᱞᱟ ᱛᱮᱜᱮ ᱛᱮᱦᱮᱧᱟᱜ ᱱᱚᱣᱟ ᱟᱠᱷᱲᱟ ᱵᱚᱱ ᱢᱩᱪᱟᱹᱫᱟ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱢᱤᱧ ᱫᱮᱞᱟᱢ ᱠᱟᱱ ᱛᱟᱵᱚᱱᱟ ᱟᱢᱟᱜ ᱥᱮᱨᱮᱧ ᱞᱟᱹᱜᱤᱫ ᱛᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ᱾ ᱟᱠᱷᱲᱟ ᱪᱟᱞᱟᱣᱟᱱ ᱠᱚ ᱟᱨ ᱚᱱᱟ ᱥᱟᱶᱛᱮ ᱢᱟᱱᱚᱛᱟᱱ ᱥᱟᱶᱛᱮ ᱢᱮᱱᱟᱜ ᱠᱚᱣᱟ ᱩᱱᱠᱩ ᱥᱟᱱᱟᱢ ᱠᱚ ᱡᱚᱦᱟᱨ᱾ ᱟᱨ ᱱᱚᱣᱟ ᱨᱮ ᱡᱟᱦᱟᱸᱭ ᱢᱟᱱᱚᱛᱟᱱ ᱢᱟᱱᱚᱛᱤᱭᱟᱹ ᱠᱚ ᱥᱮᱞᱮᱫ ᱟᱠᱟᱱᱟ ᱚᱱᱚᱬᱦᱮ ᱯᱟᱲᱦᱟᱣ ᱥᱮ ᱥᱮᱨᱮᱧ ᱟᱠᱷᱲᱟ ᱨᱮ, ᱟᱨ ᱡᱟᱦᱟᱸᱭ ᱠᱚ ᱟᱠᱷᱲᱟ ᱟᱸᱡᱚᱢᱮᱫ ᱠᱟᱱ ᱠᱚ ᱩᱱᱠᱩ ᱥᱟᱱᱟᱢ ᱠᱚᱜᱮ ᱥᱟᱨᱦᱟᱣ ᱡᱚᱦᱟᱨ᱾ ᱟᱫᱚ ᱛᱮᱦᱮᱧ ᱫᱚ ᱟᱹᱰᱤ ᱠᱩᱥᱤ ᱨᱮᱱᱟᱜ ᱫᱤᱱ ᱠᱟᱱ ᱛᱟᱵᱚᱱᱟ, ᱪᱮᱫᱟᱜ ᱥᱮ ᱡᱮ ᱟᱵᱚᱨᱤᱡ ᱯᱟᱨᱥᱮᱛ ᱜᱚᱢᱠᱮ ᱢᱟᱱᱮ ᱞᱟᱹᱭ ᱞᱮᱱᱠᱷᱟᱱ ᱫᱚ ᱨᱩᱣᱟᱹ ᱟᱡᱟᱨ ᱠᱷᱚᱱ ᱦᱮᱡ ᱠᱟᱛᱮ ᱟᱨᱚ ᱫᱚᱥᱨᱟ ᱛᱮᱵᱚᱱ ᱧᱟᱢ ᱨᱩᱣᱟᱹᱲ ᱠᱟᱫᱮᱭᱟ᱾ ᱱᱚᱣᱟ ᱠᱷᱚᱱ ᱢᱟᱨᱟᱝ ᱠᱩᱥᱤ ᱫᱚ ᱟᱨ ᱪᱮᱫ ᱦᱩᱭ ᱫᱟᱲᱮᱭᱟᱜᱼᱟ? ᱛᱚ ᱡᱟᱭᱦᱳᱠ, ᱟᱹᱰᱤ ᱧᱟᱢ ᱨᱩᱣᱟᱹᱲ ᱠᱟᱛᱮ ᱟᱡᱟᱜ ᱢᱚᱪᱟ ᱠᱟᱛᱷᱟ ᱠᱚᱵᱚᱱ ᱟᱸᱡᱚᱢ ᱠᱮᱜᱼᱟ᱾ ᱟᱫᱚ ᱱᱚᱣᱟ ᱥᱟᱶᱛᱮ ᱱᱚᱝᱠᱟᱱ ᱠᱟᱛᱷᱟ ᱩᱱᱤ ᱜᱚᱢᱠᱮ ᱫᱚᱭ ᱟᱸᱡᱚᱢᱟᱫ ᱵᱚᱱᱟ ᱟᱡᱟᱜ ᱠᱟᱛᱷᱟ, ᱡᱮ ᱚᱱᱟ ᱠᱷᱚᱱ ᱫᱚ ᱟᱸᱡᱚᱢ ᱠᱟᱛᱮ ᱟᱵᱚᱣᱟᱜ ᱫᱚ ᱟᱨᱚ ᱡᱮᱢᱚᱱ ᱮᱠᱫᱚᱢ ᱠᱚᱲᱟᱢ ᱫᱚ ᱟᱹᱰᱤ ᱫᱟᱹᱨᱭᱟᱹ ᱞᱮᱠᱟᱜᱮ ᱟᱴᱠᱟᱨ ᱜᱚᱫ ᱮᱱᱟ᱾ ᱛᱚ ᱱᱚᱣᱟ ᱠᱚ ᱠᱷᱮᱛᱨᱚ ᱨᱮ ᱟᱹᱰᱤ ᱫᱷᱟᱣ ᱟᱸᱡᱚᱢ ᱯᱷᱞᱳ ᱟᱠᱟᱫ ᱜᱮᱭᱟ ᱱᱟᱝ ᱢᱮᱥᱮᱡᱽ ᱠᱚ, ᱡᱮ ᱩᱱᱤ ᱜᱚᱢᱠᱮ ᱞᱟᱹᱜᱤᱫ ᱛᱮᱫᱚ ᱢᱟᱱᱮ ᱟᱹᱰᱤ ᱦᱚᱲᱜᱮ ᱢᱟᱨᱟᱝ ᱵᱩᱨᱩ ᱡᱟᱦᱮᱨ ᱮᱨᱟ ᱥᱮ ᱟᱵᱚᱨᱮᱱ ᱢᱚᱬᱮ ᱠᱚ ᱛᱩᱨᱩᱭ ᱠᱚ ᱥᱤᱛᱟᱹ ᱠᱟᱹᱢᱨᱟᱹ ᱦᱤᱥᱤ ᱰᱩᱢᱱᱤ ᱠᱚ ᱥᱟᱱᱟᱢ ᱵᱚᱸᱜᱟ ᱵᱩᱨᱩ ᱠᱚᱴᱷᱮᱱ ᱠᱚ ᱱᱮᱦᱚᱨ ᱞᱮᱫ ᱛᱟᱦᱮᱸᱫ ᱡᱮᱢᱚᱱ ᱯᱷᱟᱹᱨᱭᱟᱹ ᱠᱟᱛᱮ ᱨᱩᱣᱟᱹᱲ ᱦᱤᱡᱩᱜ ᱢᱟᱭ᱾ ᱱᱤᱛᱚᱜ ᱚᱱᱟ ᱟᱵᱚᱣᱟᱜ ᱠᱩᱠᱢᱩ ᱥᱟᱹᱨᱤ ᱠᱟᱱ ᱛᱟᱵᱚᱱᱟ, ᱥᱟᱹᱨᱤ ᱞᱮᱠᱟ ᱩᱛᱟᱹᱨ ᱟᱠᱟᱱ ᱜᱮᱭᱟ᱾ ᱛᱚ ᱢᱟ ᱮᱱᱠᱷᱟᱱ ᱱᱤᱛᱚᱜ ᱫᱚ ᱛᱮᱦᱮᱧ ᱢᱩᱪᱟᱹᱫ ᱨᱮ ᱥᱮᱨᱮᱧ ᱤᱧ ᱟᱸᱡᱚᱢᱟᱵᱚᱱ ᱠᱟᱱᱟ᱾ ᱛᱚᱵᱮ ᱤᱧ ᱦᱚᱸ ᱥᱮᱨᱮᱧ ᱫᱩᱧ ᱟᱸᱡᱚᱢᱟ, ᱧᱩᱛᱩᱢ ᱟᱹᱛᱤᱧ ᱠᱟᱱᱟ, ᱚᱱᱟ ᱫᱚ ᱦᱩᱭᱩᱜ ᱠᱟᱱᱟ ᱥᱟᱹᱨᱤ ᱜᱟᱛᱮ᱾ ᱢᱟ ᱮᱱᱠᱷᱟᱱᱤᱧ ᱟᱸᱡᱚᱢ ᱟᱵᱚᱱ ᱠᱟᱱᱟ᱾ ᱫᱷᱟᱸᱫᱟ ᱟᱠᱟᱱ ᱫᱤᱥᱚᱢ ᱧᱮᱞ ᱛᱮᱜᱮ ᱥᱟᱹᱨᱤ ᱠᱟᱛᱮ ᱪᱤᱠᱟᱹᱛᱮ ᱧᱮᱞᱟ ᱱᱚᱣᱟ ᱫᱤᱥᱚᱢ᱾ ᱥᱟᱹᱨᱤ ᱠᱟᱛᱮ ᱪᱤᱠᱟᱹᱛᱮ ᱧᱮᱞᱟ ᱱᱚᱣᱟ ᱫᱤᱥᱚᱢ᱾ ᱥᱟᱹᱨᱤ ᱠᱟᱛᱮ ᱚᱞᱚᱜ ᱯᱟᱲᱦᱟᱣ ᱛᱮᱫᱚ ᱢᱮᱫ ᱢᱟᱨᱥᱟᱞ᱾ ᱥᱟᱹᱨᱤ ᱠᱟᱛᱮ ᱚᱞᱚᱜ ᱯᱟᱲᱦᱟᱣ ᱛᱮᱫᱚ ᱢᱮᱫ ᱢᱟᱨᱥᱟᱞ᱾ ᱴᱮᱠᱥᱤ ᱜᱟᱹᱰᱤ ᱛᱮᱫᱚ ᱴᱟᱣᱩᱱᱤᱧ ᱫᱟᱬᱟᱱᱟ, ᱥᱟᱹᱨᱤ ᱠᱟᱛᱮ ᱨᱚᱠᱮᱴ ᱜᱟᱹᱰᱤ ᱛᱮᱫᱚ ᱫᱤᱥᱚᱢᱤᱧ ᱧᱮᱞ᱾ ᱥᱟᱹᱨᱤ ᱠᱟᱛᱮ ᱨᱚᱠᱮᱴ ᱜᱟᱹᱰᱤ ᱛᱮᱫᱚ ᱫᱤᱥᱚᱢᱤᱧ ᱧᱮᱞ᱾ ᱥᱟᱹᱨᱤ ᱠᱟᱛᱮ ᱨᱚᱠᱮᱴ ᱜᱟᱹᱰᱤ ᱛᱮᱫᱚ ᱫᱤᱥᱚᱢᱤᱧ ᱧᱮᱞ᱾ ᱡᱚᱦᱟᱨ᱾ ᱟᱹᱰᱤ ᱟᱹᱰᱤ ᱥᱟᱨᱦᱟᱣ, ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱩᱱᱤ ᱨᱚᱠᱮᱴ ᱜᱟᱹᱰᱤ ᱛᱮ ᱫᱤᱥᱚᱢᱮ ᱧᱮᱞ ᱦᱚᱪᱚ ᱠᱮᱫ ᱵᱚᱱᱟ᱾ ᱟᱨ ᱟᱹᱰᱤ ᱢᱚᱡᱽ ᱢᱚᱡᱽ, ᱟᱹᱰᱤ ᱢᱚᱡᱽ ᱜᱟᱵᱟᱱ ᱛᱟᱭ ᱱᱚᱣᱟ ᱥᱟᱹᱨᱤ ᱜᱟᱛᱮ ᱤᱫᱤ ᱠᱟᱛᱮ, ᱥᱟᱹᱨᱤ ᱜᱟᱛᱮ ᱥᱮᱨᱮᱧ ᱟᱸᱡᱚᱢᱟᱫ ᱵᱚᱱᱟᱭ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱰᱟᱭ ᱦᱚᱪᱚᱭᱮ ᱠᱟᱱᱟ᱾ ᱱᱤᱛᱚᱜ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱥᱟᱱᱟᱢ ᱚᱱᱚᱞᱤᱭᱟᱹ ᱚᱱᱚᱬᱦᱤᱭᱟᱹ ᱠᱚ ᱟᱵᱚ ᱥᱟᱨᱦᱟᱣ ᱛᱟᱵᱚᱱᱟ᱾ ᱡᱷᱟᱲᱜᱨᱟᱢ ᱥᱟᱱᱛᱟᱲᱤ ᱟᱠᱷᱲᱟ ᱨᱮ ᱢᱟᱱᱚᱛᱤᱭᱟᱹ ᱥᱩᱪᱤᱛᱨᱟ ᱦᱟᱸᱥᱫᱟ, ᱥᱩᱪᱤᱛᱨᱟ ᱦᱟᱸᱥᱫᱟᱧ ᱱᱮᱦᱚᱨᱟᱭᱟ, ᱛᱮᱦᱮᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚ ᱚᱱᱚᱞᱤᱭᱟᱹ ᱚᱱᱚᱬᱦᱤᱭᱟᱹ ᱠᱚ ᱥᱮᱴᱮᱨ ᱞᱮᱱ ᱛᱟᱵᱚᱱ, ᱥᱮ ᱟᱸᱡᱚᱢᱤᱭᱟᱹ ᱠᱚ, ᱧᱮᱧᱮᱞᱤᱭᱟᱹ ᱠᱚᱠᱚ ᱥᱮᱴᱮᱨ ᱞᱮᱱ ᱛᱟᱵᱚᱱ, ᱱᱩᱠᱩ ᱥᱟᱱᱟᱢ ᱠᱚ ᱟᱨ ᱡᱟᱦᱟᱸᱭ ᱠᱚ ᱱᱚᱰᱮ ᱠᱚ ᱥᱮᱨᱮᱧ ᱠᱮᱫ ᱛᱟᱵᱚᱱ, ᱟᱵᱚᱣᱟᱜ ᱟᱠᱷᱲᱟ ᱠᱚ ᱥᱟᱹᱠᱷᱤ ᱥᱚᱵᱷᱟ ᱠᱮᱫ ᱛᱟᱵᱚᱱ, ᱩᱱᱠᱩ ᱥᱟᱱᱟᱢ ᱠᱚ ᱥᱟᱨᱦᱟᱣᱱᱟ ᱪᱟᱞ ᱞᱟᱹᱜᱤᱫ ᱢᱟᱱᱚᱛᱤᱭᱟᱹ ᱦᱟᱸᱥᱫᱟᱧ ᱱᱮᱦᱚᱨᱟᱭ᱾ ᱡᱚᱦᱟᱨ ᱥᱟᱱᱟᱢ ᱠᱚ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱞᱮᱱ ᱥᱟᱱᱟᱢ ᱠᱚᱜᱮ ᱡᱚᱦᱟᱨ᱾ ᱢᱟᱲᱟᱝ ᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱩᱱᱤ ᱛᱮᱦᱮᱧ ᱟᱵᱚ ᱴᱷᱮᱱᱮ ᱥᱮᱴᱮᱨ ᱟᱠᱟᱱᱟ᱾ ᱟᱡᱟᱨ ᱵᱤᱡᱟᱹᱨ ᱠᱷᱚᱱᱟᱜ ᱱᱟᱭ ᱱᱟᱯᱟᱭ ᱛᱮ ᱟᱵᱚ ᱴᱷᱮᱱᱮ ᱥᱮᱴᱮᱨ ᱟᱠᱟᱱᱟ ᱟᱨ ᱟᱭᱟᱜ ᱫᱟᱢᱟᱱ ᱠᱟᱛᱷᱟ ᱠᱚ ᱞᱟᱹᱭ ᱥᱚᱫᱚᱨᱟᱫ ᱵᱚᱱᱟ᱾ ᱤᱱᱟᱹ ᱠᱷᱟᱹᱛᱤᱨ ᱯᱟᱨᱥᱮᱛ ᱜᱚᱢᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱤᱱᱟᱹ ᱛᱟᱭᱚᱢ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱯᱟᱨᱥᱮᱛ ᱨᱮ ᱛᱟᱦᱮᱸ ᱠᱟᱱ ᱛᱟᱵᱚᱱᱟ ᱢᱟᱱᱚᱛᱟᱱ ᱴᱤ.ᱥᱤ. ᱵᱟᱥᱠᱮ, ᱟᱹᱰᱤ ᱢᱚᱡᱽ, ᱟᱹᱰᱤ ᱱᱟᱯᱟᱭ, ᱟᱹᱰᱤ ᱪᱮᱦᱨᱟ ᱥᱟᱺᱦᱤᱡ ᱛᱮᱦᱮᱧᱟᱜ ᱟᱠᱷᱲᱟᱭ ᱥᱟᱹᱠᱷᱤ ᱥᱚᱵᱷᱟ ᱠᱮᱫ ᱛᱟᱵᱚᱱᱟ ᱥᱮ ᱪᱟᱞᱟᱣ ᱠᱮᱫ ᱛᱟᱵᱚᱱᱟᱭ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞ ᱮᱫᱟ᱾ ᱤᱱᱟᱹ ᱛᱟᱭᱚᱢ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ, ᱩᱱᱤ ᱛᱮᱦᱮᱧ ᱮᱛᱚᱦᱚᱵ ᱠᱟᱛᱷᱟᱭ ᱟᱸᱡᱚᱢ ᱟᱠᱟᱫ ᱵᱚᱱᱟ ᱟᱨ ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱩᱰᱷᱟᱹᱣ ᱥᱮᱨᱮᱧ ᱮ ᱟᱸᱡᱚᱢᱟᱫ ᱵᱚᱱᱟ ᱢᱟᱹᱱᱤᱡ ᱥᱳᱵᱷᱟ ᱦᱟᱸᱥᱫᱟ᱾ ᱟᱹᱰᱤ ᱢᱚᱡᱽ, ᱟᱹᱰᱤ ᱱᱟᱯᱟᱭ ᱥᱮᱨᱮᱧ, ᱟᱨ ᱟᱹᱰᱤ ᱢᱚᱱᱮ ᱡᱤᱣᱤ ᱠᱚ ᱠᱩᱥᱤ ᱨᱟᱹᱥᱠᱟᱹ ᱞᱮᱱᱟ᱾ ᱤᱱᱟᱹ ᱠᱷᱟᱹᱛᱤᱨ ᱢᱟᱹᱱᱤᱡ ᱥᱳᱵᱷᱟ ᱦᱟᱸᱥᱫᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱟᱹᱰᱤ ᱟᱹᱰᱤ ᱥᱟᱨᱦᱟᱣᱱᱟ ᱪᱟᱞ ᱦᱩᱭᱩᱜ ᱠᱟᱱᱟ, ᱥᱟᱶᱛᱮ ᱢᱟᱹᱱ ᱢᱟᱱᱚᱛ ᱡᱚᱦᱟᱨ᱾ ᱤᱱᱟᱹ ᱛᱟᱭᱚᱢ ᱛᱮᱦᱮᱧᱟᱜ ᱟᱠᱷᱲᱟ ᱨᱮ ᱡᱟᱦᱟᱸᱭ ᱠᱚ ᱚᱱᱚᱬᱦᱮ ᱠᱚ ᱯᱟᱲᱦᱟᱣ ᱟᱸᱡᱚᱢᱟᱫ ᱵᱚᱱᱟ, ᱢᱟᱲᱟᱝ ᱫᱚ ᱥᱟᱸᱛᱨᱟᱜᱟᱹᱪᱷᱤ ᱦᱟᱣᱲᱟ ᱠᱷᱚᱱᱮ ᱥᱮᱴᱮᱨ ᱞᱮᱱ ᱢᱟᱹᱱᱤᱡ ᱠᱟᱹᱯᱩᱨᱢᱩᱱᱤ ᱴᱩᱰᱩ᱾ ᱩᱱᱤ ᱫᱚ ᱟᱭᱟᱜ ᱚᱞ ᱚᱱᱚᱬᱦᱮ ᱟᱞᱚᱢ ᱦᱤᱲᱤᱧᱟ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱟᱹᱰᱤ ᱢᱚᱡᱽ, ᱟᱹᱰᱤ ᱱᱟᱯᱟᱭ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱢᱟᱹᱱᱤᱡ ᱠᱟᱹᱯᱩᱨᱢᱩᱱᱤ ᱴᱩᱰᱩ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱤᱱᱟᱹ ᱛᱟᱭᱚᱢ ᱢᱟᱱᱵᱟᱡᱟᱨ ᱯᱩᱨᱩᱞᱤᱭᱟᱹ ᱠᱷᱚᱱ ᱥᱮᱴᱮᱨᱮ ᱛᱟᱦᱮᱸ ᱠᱟᱱᱟ ᱥᱩᱠᱫᱮᱵ ᱦᱮᱢᱵᱨᱚᱢ᱾ ᱩᱱᱤ ᱫᱚ ᱟᱭᱟᱜ ᱚᱞ ᱛᱚᱞ ᱚᱱᱚᱬᱦᱮ ᱵᱮᱲᱟ ᱛᱟᱨᱟᱥ ᱟᱵᱚ ᱠᱚ ᱥᱟᱢᱟᱝ ᱨᱮ ᱯᱟᱲᱦᱟᱣ ᱟᱸᱡᱚᱢᱟᱫ ᱵᱚᱱᱟᱭ᱾ ᱟᱹᱰᱤ ᱥᱚᱨᱮᱥ ᱚᱱᱚᱬᱦᱮ, ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱥᱩᱪᱤᱛᱨᱟ ᱦᱟᱸᱥᱫᱟ᱾ ᱵᱮᱨᱮᱫ ᱯᱮ ᱦᱳ ᱟᱹᱫᱤᱵᱟᱹᱥᱤ ᱵᱚᱭᱦᱟ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟᱭ, ᱩᱱᱤ ᱦᱚᱸ ᱥᱟᱨᱦᱟᱣ ᱜᱮ᱾ ᱤᱱᱟᱹ ᱛᱟᱭᱚᱢ ᱩᱛᱛᱚᱨᱯᱟᱲᱟ ᱦᱩᱜᱽᱞᱤ ᱠᱷᱚᱱᱮ ᱥᱮᱴᱮᱨ ᱞᱮᱱ ᱢᱟᱱᱚᱛᱟᱱ ᱜᱚᱢᱠᱮ ᱯᱚᱫᱚᱠ ᱪᱚᱱᱫᱨᱚ ᱠᱤᱥᱠᱩ, ᱩᱱᱤ ᱦᱚᱸ ᱟᱭᱟᱜ ᱚᱞ ᱛᱚᱞ ᱚᱱᱚᱬᱦᱮ ᱟᱹᱰᱤ ᱱᱟᱯᱟᱭ, ᱟᱹᱰᱤ ᱢᱚᱡᱽ ᱢᱮᱱᱟᱜ ᱛᱮᱜᱮ ᱚᱱᱚᱬᱦᱮ ᱯᱟᱲᱦᱟᱣ ᱟᱸᱡᱚᱢ ᱟᱠᱟᱫ ᱵᱚᱱᱟᱭ, ᱟᱹᱰᱤ ᱥᱚᱨᱮᱥ ᱚᱱᱚᱬᱦᱮ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞ ᱦᱩᱭᱩᱜ ᱠᱟᱱᱟ᱾ ᱤᱱᱟᱹ ᱛᱟᱭᱚᱢ ᱪᱚᱱᱫᱚᱱᱱᱚᱜᱚᱨ ᱦᱩᱜᱽᱞᱤ ᱠᱷᱚᱱ ᱥᱮᱴᱮᱨᱮ ᱛᱟᱦᱮᱸ ᱠᱟᱱᱟ ᱱᱟᱢᱟᱞ ᱜᱚᱥᱚ᱾ ᱩᱱᱤ ᱦᱚᱸ ᱟᱭᱟᱜ ᱚᱞ ᱚᱱᱚᱬᱦᱮ ᱠᱚᱠᱞᱚ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱢᱚᱡᱽ ᱚᱱᱚᱬᱦᱮ, ᱟᱹᱰᱤ ᱜᱮ ᱱᱟᱯᱟᱭ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱪᱟᱞ ᱦᱩᱭᱩᱜ ᱠᱟᱱᱟ᱾ ᱤᱱᱟᱹ ᱥᱟᱶᱛᱮ ᱢᱟᱱᱚᱛ ᱡᱚᱦᱟᱨ᱾ ᱤᱱᱟᱹ ᱛᱟᱭᱚᱢ ᱨᱟᱦᱟ ᱨᱟᱥᱟᱭ ᱟᱹᱲᱛᱤᱭᱟᱫ ᱵᱚᱱᱟ ᱥᱮᱨᱮᱧ ᱥᱤᱠᱟᱹᱨᱤᱭᱟᱹ ᱢᱟᱹᱱ ᱛᱩᱯᱷᱟᱱ ᱦᱟᱸᱥᱫᱟ, ᱰᱟᱱᱠᱩᱱᱤ ᱦᱩᱜᱽᱞᱤ ᱠᱷᱚᱱ᱾ ᱩᱱᱤ ᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱤᱱᱟᱹ ᱛᱟᱭᱚᱢ ᱥᱮᱴᱮᱨ ᱮ ᱛᱟᱦᱮᱸ ᱠᱟᱱᱟ ᱱᱚᱵᱚᱜᱨᱟᱢ ᱢᱩᱨᱥᱤᱫᱟᱵᱟᱫᱽ ᱠᱷᱚᱱ ᱢᱟᱱᱚᱛᱟᱱ ᱜᱚᱢᱠᱮ ᱠᱷᱮᱞᱟᱨᱟᱢ ᱢᱩᱨᱢᱩ᱾ ᱩᱱᱤ ᱦᱚᱸ ᱟᱡ ᱟᱭᱟᱜ ᱫᱟᱢᱟᱱ ᱚᱱᱚᱬᱦᱮ ᱡᱷᱮᱸᱴ ᱵᱤᱴᱤ ᱟᱵᱚ ᱡᱚᱛᱚ ᱦᱚᱲ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱢᱚᱡᱽ ᱚᱱᱚᱬᱦᱮ᱾ ᱤᱱᱟᱹ ᱠᱷᱟᱹᱛᱤᱨ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱪᱟᱞ ᱦᱩᱭᱩᱜ ᱠᱟᱱᱟ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱡᱟᱢᱵᱚᱱᱤ ᱡᱷᱟᱲᱜᱨᱟᱢ ᱠᱷᱚᱱ ᱚᱛᱩᱞ ᱦᱟᱸᱥᱫᱟ᱾ ᱩᱱᱤᱭᱟᱜ ᱚᱱᱚᱬᱦᱮ ᱫᱚ ᱛᱟᱦᱮᱸ ᱠᱟᱱᱟ ᱡᱷᱟᱲᱜᱨᱟᱢ ᱚᱱᱚᱬᱦᱮ ᱟᱠᱷᱲᱟ᱾ ᱟᱫᱚ ᱱᱟᱥᱮ ᱱᱮᱴᱣᱟᱨᱠ ᱨᱮᱱᱟᱜ ᱟᱱᱟᱴ ᱛᱮ ᱯᱩᱥᱴᱟᱹᱣ ᱥᱟᱺᱦᱤᱡ ᱫᱚ ᱵᱟᱝ ᱟᱸᱡᱚᱢ ᱞᱮᱱ ᱨᱮᱦᱚᱸ, ᱟᱹᱰᱤ ᱫᱟᱢᱟᱱ ᱚᱱᱚᱬᱦᱮ ᱟᱨ ᱟᱹᱰᱤ ᱢᱚᱡᱽ ᱜᱮ ᱚᱱᱚᱬᱦᱮ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱢᱟᱱᱚᱛᱟᱱ ᱩᱛᱩᱞ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭᱟ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱡᱷᱟᱲᱜᱨᱟᱢ ᱠᱷᱚᱱ ᱪᱤᱱᱢᱚᱭᱤ ᱢᱟᱨᱟᱱᱰᱤ᱾ ᱟᱹᱰᱤ ᱢᱚᱡᱽ ᱚᱱᱚᱬᱦᱮ ᱯᱮᱲᱟ ᱫᱟᱫᱟ, ᱟᱹᱰᱤ ᱱᱟᱯᱟᱭ, ᱟᱹᱰᱤ ᱪᱚᱨᱚᱠ, ᱟᱹᱰᱤ ᱪᱮᱨᱦᱟ ᱚᱱᱚᱬᱦᱮ ᱟᱵᱚ ᱠᱚ ᱥᱟᱢᱟᱝ ᱨᱮ ᱞᱟᱹᱭ ᱥᱚᱫᱚᱨᱟᱫ ᱵᱚᱱᱟᱭ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱹᱱᱤᱡ ᱪᱤᱱᱢᱚᱭᱤ ᱢᱟᱨᱟᱱᱰᱤ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱤᱱᱟᱹ ᱛᱟᱭᱚᱢ ᱢᱚᱭᱩᱨᱵᱷᱚᱸᱡᱽ ᱩᱲᱤᱥᱥᱟ ᱠᱷᱚᱱᱮ ᱥᱮᱴᱮᱨ ᱛᱟᱦᱮᱸ ᱞᱮᱱ ᱱᱩᱱᱟᱹᱨᱟᱢ ᱦᱟᱸᱥᱫᱟ ᱜᱚᱢᱠᱮ᱾ ᱩᱱᱤ ᱟᱭᱟᱜ ᱚᱱᱚᱬᱦᱮ ᱢᱟᱹᱱᱢᱤ ᱡᱤᱵᱚᱱ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱱᱟᱯᱟᱭ ᱚᱱᱚᱬᱦᱮ ᱟᱨ ᱟᱹᱰᱤ ᱢᱚᱡᱽ, ᱟᱹᱰᱤ ᱱᱟᱯᱟᱭ ᱜᱮ ᱦᱩᱭ ᱟᱠᱟᱱᱟ᱾ ᱟᱨ ᱢᱟᱱᱚᱛᱟᱱ ᱜᱚᱢᱠᱮ, ᱟᱢ ᱦᱚᱸ ᱟᱞᱚᱢ ᱢᱚᱠᱚᱧᱚᱜ ᱛᱟᱵᱚᱱᱟ᱾ ᱟᱵᱚ ᱫᱚ ᱡᱷᱚᱛᱚ ᱜᱮ ᱥᱟᱱᱛᱟᱲ ᱛᱮᱵᱚᱱ ᱨᱚᱲ ᱦᱚᱲ ᱫᱚ ᱡᱷᱚᱛᱚ ᱜᱮᱵᱚᱱ ᱥᱚᱢᱟᱱ ᱜᱮᱭᱟ᱾ ᱡᱟᱦᱟᱸ ᱨᱮᱜᱮ ᱫᱷᱟᱹᱨᱛᱤ ᱡᱟᱠᱟᱛ ᱨᱮ ᱡᱟᱦᱟᱸ ᱨᱮᱜᱮ ᱵᱚᱱ ᱪᱟᱞᱟᱜ, ᱡᱟᱦᱟᱸ ᱨᱮᱜᱮ ᱵᱚᱱ ᱛᱟᱦᱮᱱ, ᱥᱟᱱᱛᱟᱲ ᱟᱲᱟᱝ ᱟᱸᱡᱚᱢ ᱞᱮᱠᱷᱟᱱ ᱟᱵᱚ ᱫᱚ ᱡᱷᱚᱛᱚ ᱜᱮ ᱢᱤᱫ ᱦᱚᱲ, ᱥᱮ ᱟᱵᱚ ᱫᱚ ᱡᱷᱚᱛᱚ ᱜᱮ ᱵᱚᱭᱦᱟ ᱜᱮ᱾ ᱟᱨ ᱚᱱᱟ ᱛᱮᱫᱚ ᱟᱞᱚᱢ ᱟᱹᱲᱤᱥᱚᱜ ᱛᱟᱵᱚᱱᱟ᱾ ᱱᱚᱝᱠᱟ ᱜᱮ ᱟᱨᱦᱚᱸ ᱚᱱᱚᱬᱦᱮ ᱯᱟᱲᱦᱟᱜ ᱟᱠᱷᱲᱟ ᱨᱮ ᱥᱮᱞᱮᱫᱚᱜ ᱛᱟᱵᱚᱱ ᱢᱮ ᱟᱨ ᱟᱢᱟᱜ ᱱᱟᱯᱟᱭ ᱱᱟᱯᱟᱭ ᱚᱞ ᱛᱚᱞ ᱚᱱᱚᱬᱦᱮ ᱠᱚ ᱟᱵᱚ ᱠᱚ ᱥᱟᱢᱟᱝ ᱨᱮ ᱯᱟᱲᱦᱟᱣ ᱟᱸᱡᱚᱢ ᱟᱵᱚᱱ ᱢᱮ᱾ ᱟᱨ ᱛᱮᱦᱮᱧᱮᱢ ᱟᱸᱡᱚᱢᱟᱫ ᱵᱚᱱ ᱢᱟᱹᱱᱢᱤ ᱡᱤᱵᱚᱱ, ᱚᱱᱟ ᱟᱹᱰᱤ ᱱᱟᱯᱟᱭ, ᱟᱹᱰᱤ ᱢᱚᱡᱽ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱞᱮ ᱪᱟᱞᱟᱢ ᱠᱟᱱᱟ᱾ ᱤᱱᱟᱹ ᱛᱟᱭᱚᱢ ᱡᱷᱟᱲᱜᱨᱟᱢ ᱠᱷᱚᱱ ᱥᱮᱴᱮᱨ ᱮ ᱛᱟᱦᱮᱸ ᱠᱟᱱ ᱢᱟᱹᱱ ᱱᱤᱨᱚᱧᱡᱚᱱ ᱠᱤᱥᱠᱩ ᱟᱭᱟᱜ ᱚᱞ ᱚᱱᱚᱬᱦᱮ ᱚᱞᱪᱤᱠᱤ ᱥᱮᱬᱟᱭᱟ ᱯᱟᱲᱦᱟᱣ ᱠᱟᱛᱮ ᱟᱸᱡᱚᱢᱟᱫ ᱵᱚᱱᱟᱭ᱾ ᱢᱤᱫᱴᱟᱝ ᱥᱟᱸᱫᱮᱥ ᱮ ᱪᱟᱞ ᱟᱠᱟᱫ ᱵᱚᱱᱟᱭ ᱡᱮ 2025 ᱢᱤᱥᱚᱱ ᱚᱞᱪᱤᱠᱤ ᱥᱟᱱᱟᱢ ᱠᱚᱵᱚᱱ ᱪᱮᱫᱚᱜᱼᱟ᱾ ᱟᱨ ᱱᱚᱣᱟ ᱥᱟᱸᱫᱮᱥ ᱜᱮ ᱪᱟᱞ ᱟᱠᱟᱫ ᱵᱚᱱᱟᱭ᱾ ᱟᱨ ᱥᱟᱱᱟᱢ ᱠᱚᱜᱮ ᱵᱚᱱ ᱨᱤᱠᱟᱹᱭᱟ ᱡᱮ ᱢᱤᱥᱚᱱ ᱚᱞᱪᱤᱠᱤ 2025 ᱫᱚᱵᱚᱱ ᱥᱟᱠᱥᱮᱥᱟ ᱟᱨ ᱥᱟᱱᱟᱢ ᱠᱚᱜᱮ ᱪᱤᱠᱤ ᱵᱚᱱ ᱥᱮᱬᱟᱭᱟ, ᱪᱤᱠᱤ ᱵᱚᱱ ᱪᱮᱫᱚᱜᱼᱟ ᱟᱨ ᱪᱤᱠᱤ ᱛᱮᱜᱮ ᱚᱞ ᱨᱮᱱᱟᱜ ᱵᱚᱱ ᱠᱩᱨᱩᱢᱩᱴᱩᱭᱟ᱾ ᱢᱟ, ᱢᱟᱹᱱ ᱱᱤᱨᱚᱧᱡᱚᱱ ᱠᱤᱥᱠᱩ, ᱟᱢ ᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱ ᱤᱥᱞᱟᱢᱯᱩᱨ, ᱩᱛᱛᱚᱨ ᱫᱤᱱᱟᱡᱽᱯᱩᱨ ᱠᱷᱚᱱ ᱨᱟᱢᱞᱟᱞ ᱴᱩᱰᱩ᱾ ᱩᱱᱤ ᱟᱭᱟᱜ ᱚᱞ ᱚᱱᱚᱬᱦᱮ ᱚᱱᱚᱞᱤᱭᱟᱹ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱫᱟᱢᱟᱱ ᱚᱱᱚᱬᱦᱮ, ᱟᱹᱰᱤ ᱱᱟᱯᱟᱭ, ᱟᱹᱰᱤ ᱢᱚᱡᱽ᱾ ᱤᱱᱟᱹ ᱠᱷᱟᱹᱛᱤᱨ ᱢᱟᱱᱚᱛᱟᱱ ᱨᱟᱢᱞᱟᱞ ᱴᱩᱰᱩ ᱜᱚᱢᱠᱮ ᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱ ᱜᱚᱯᱮᱥᱥᱚᱨ ᱢᱟᱱᱰᱤ, ᱦᱩᱲᱟ ᱯᱩᱨᱩᱞᱤᱭᱟᱹ ᱠᱷᱚᱱ᱾ ᱩᱱᱤ ᱫᱚ ᱟᱭᱟᱜ ᱚᱞ ᱚᱱᱚᱬᱦᱮ ᱚᱛᱮ ᱟᱸᱡᱚᱢ ᱦᱤᱡᱩᱜ ᱠᱟᱱ ᱟᱵᱚ ᱠᱚ ᱥᱟᱢᱟᱝ ᱨᱮ ᱯᱟᱲᱦᱟᱣ ᱟᱸᱡᱚᱢᱟᱫ ᱵᱚᱱᱟᱭ᱾ ᱟᱹᱰᱤ ᱫᱟᱢᱟᱱ ᱚᱱᱚᱬᱦᱮ, ᱟᱹᱰᱤ ᱢᱚᱡᱽ ᱜᱮ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞ ᱦᱩᱭᱩᱜ ᱠᱟᱱᱟ᱾ ᱤᱱᱟᱹ ᱛᱟᱭᱚᱢ ᱨᱟᱹᱥᱠᱟᱹ ᱨᱟᱥᱟᱭ ᱟᱹᱲᱛᱤᱭᱟᱫ ᱵᱚᱱᱟ ᱥᱮᱨᱮᱧ ᱥᱤᱠᱟᱹᱨᱤᱭᱟᱹ ᱢᱟᱱ ᱢᱟᱱᱥᱤᱝ ᱥᱚᱨᱮᱱ᱾ ᱩᱱᱤ ᱫᱚ ᱥᱮᱞᱮᱫ ᱞᱮᱱᱟ ᱡᱷᱟᱲᱜᱨᱟᱢ ᱠᱷᱚᱱ᱾ ᱢᱟᱱᱚᱛᱟᱱ ᱜᱚᱢᱠᱮ ᱟᱹᱰᱤ ᱢᱚᱡᱽ, ᱟᱹᱰᱤ ᱱᱟᱯᱟᱭ, ᱟᱹᱰᱤ ᱟᱭᱟᱜ ᱱᱤᱴᱷᱩᱨ ᱟᱲᱟᱝ ᱛᱮ ᱟᱹᱰᱤ ᱢᱚᱡᱽ ᱥᱮᱨᱮᱧ ᱮ ᱟᱸᱡᱚᱢᱟᱫ ᱵᱚᱱᱟ᱾ ᱢᱚᱱᱮ ᱡᱤᱣᱤ ᱠᱚ ᱨᱟᱹᱥᱠᱟᱹ ᱦᱚᱪᱚ ᱠᱮᱫ ᱛᱟᱵᱚᱱᱟᱭ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱢᱟᱱᱚᱛᱟᱱ ᱢᱟᱱᱥᱤᱝ ᱥᱚᱨᱮᱱ ᱜᱚᱢᱠᱮ ᱦᱚᱸ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞ ᱦᱩᱭᱩᱜ ᱠᱟᱱᱟ᱾ ᱟᱨ ᱤᱱᱟᱹ ᱥᱟᱶᱛᱮ ᱛᱮᱦᱮᱧ ᱱᱚᱣᱟ ᱳᱭᱮᱵᱤᱱᱟᱨ ᱟᱠᱷᱲᱟ ᱨᱮ ᱥᱮᱞᱮᱫ ᱞᱮᱱ ᱥᱟᱱᱟᱢ ᱚᱱᱚᱞᱤᱭᱟᱹ ᱠᱚ, ᱚᱱᱚᱬᱦᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱯᱟᱹᱨᱥᱤ ᱫᱩᱞᱟᱹᱲᱤᱭᱟᱹ ᱠᱚ, ᱡᱟᱦᱟᱸᱭ ᱫᱚ ᱡᱟᱣ ᱫᱤᱱ ᱞᱮᱠᱟᱜᱮ ᱪᱟᱸᱫᱚ ᱠᱤ ᱪᱟᱸᱫᱚ ᱟᱵᱚᱣᱟᱜ ᱱᱚᱣᱟ ᱳᱭᱮᱵᱤᱱᱟᱨ ᱟᱠᱷᱲᱟ ᱨᱮᱠᱚ ᱥᱚᱦᱚᱨ ᱥᱮᱴᱮᱨᱚᱜ ᱠᱟᱱᱟ, ᱥᱟᱹᱠᱷᱤ ᱥᱚᱵᱷᱟᱭ ᱫᱟᱠᱚ, ᱟᱸᱡᱚᱢ ᱥᱟᱸᱜᱮ ᱫᱟᱠᱚ, ᱟᱨ ᱟᱵᱚ ᱠᱚ ᱜᱚᱲᱚ ᱠᱚ ᱪᱟᱞ ᱟᱵᱚᱱ ᱠᱟᱱᱟ, ᱟᱵᱚ ᱠᱚ ᱩᱫᱽᱜᱟᱹᱣᱮᱫ ᱵᱚᱱᱟ᱾ ᱱᱚᱣᱟ ᱠᱷᱟᱹᱛᱤᱨ ᱥᱟᱱᱟᱢ ᱠᱚᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱥᱟᱱᱟᱢ ᱠᱚᱜᱮ ᱥᱟᱨᱦᱟᱣ ᱪᱟᱞ ᱦᱩᱭᱩᱜ ᱠᱟᱱᱟ ᱟᱨ ᱢᱟᱹᱱ ᱢᱟᱱᱚᱛ ᱡᱚᱦᱟᱨ ᱪᱟᱞ ᱦᱩᱭᱩᱜ ᱠᱟᱱᱟ ᱡᱮ ᱦᱟᱯᱮᱱ ᱫᱤᱱ ᱨᱮ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱟᱞᱟᱣ ᱤᱫᱤ ᱨᱮ ᱩᱫᱽᱜᱟᱹᱣ ᱮᱢᱚᱜ ᱯᱮ, ᱜᱚᱲᱚᱣᱟᱭ ᱯᱮ ᱟᱨ ᱟᱯᱮ ᱠᱚ ᱥᱟᱹᱠᱷᱤ ᱥᱚᱵᱷᱟᱭ ᱛᱟᱵᱚᱱ ᱯᱮ᱾ ᱱᱚᱣᱟ ᱟᱸᱥ ᱫᱚᱦᱚ ᱠᱟᱛᱮ ᱜᱮ ᱤᱧ ᱫᱚ ᱤᱧᱟᱹᱜ ᱠᱟᱛᱷᱟ ᱫᱚ ᱛᱮᱦᱮᱧ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱡᱚᱦᱟᱨ ᱥᱟᱱᱟᱢ ᱠᱚ᱾ ᱟᱹᱰᱤ ᱟᱹᱰᱤ ᱥᱟᱨᱦᱟᱣ ᱢᱟᱱᱚᱛᱟᱱᱤ ᱥᱩᱪᱤᱛᱨᱟ ᱦᱟᱸᱥᱫᱟ, ᱟᱭᱟᱜ ᱥᱟᱨᱦᱟᱣ ᱨᱮᱱᱟᱜ ᱠᱟᱛᱷᱟ ᱟᱵᱚ ᱥᱟᱱᱟᱢ ᱠᱚᱭ ᱥᱟᱨᱦᱟᱣ ᱠᱮᱫ ᱵᱚᱱᱟ᱾ ᱱᱚᱰᱮ ᱛᱮᱦᱮᱧ ᱥᱮᱴᱮᱨ ᱞᱮᱱ ᱚᱱᱚᱞᱤᱭᱟᱹ, ᱚᱱᱚᱬᱦᱤᱭᱟᱹ ᱠᱚ, ᱟᱸᱡᱚᱢᱤᱭᱟᱹ ᱠᱚ ᱟᱨ ᱱᱚᱰᱮ ᱥᱮᱞᱮᱫ ᱞᱮᱱ ᱥᱟᱱᱟᱢ ᱚᱱᱚᱞᱤᱭᱟᱹ ᱠᱚ, ᱩᱱᱠᱩ ᱥᱮᱨᱮᱧ ᱥᱤᱠᱟᱹᱨᱤᱭᱟᱹ ᱠᱚ, ᱥᱟᱱᱟᱢ ᱠᱚᱭ ᱥᱟᱨᱦᱟᱣ ᱠᱮᱫ ᱠᱚ ᱛᱟᱵᱚᱱᱟ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱥᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱᱟᱜ ᱤᱧ ᱦᱚᱸ ᱩᱱᱤᱧ ᱥᱟᱨᱦᱟᱣᱮ ᱠᱟᱱ ᱛᱟᱵᱚᱱᱟ᱾ ᱱᱤᱛᱚᱜ ᱫᱚ ᱢᱩᱪᱟᱹᱫ ᱥᱮᱫ ᱵᱚᱱ ᱥᱮᱦᱚᱨ ᱥᱮᱴᱮᱨ ᱜᱚᱫ ᱟᱠᱟᱱᱟ᱾ ᱛᱮᱦᱮᱧ ᱡᱮᱞᱮᱠᱟ ᱥᱤᱸᱜᱮ ᱢᱟᱦᱟ ᱦᱤᱞᱳᱜ ᱟᱵᱚ ᱥᱟᱱᱟᱢ ᱠᱚ, ᱥᱟᱱᱟᱢ ᱚᱱᱚᱞᱤᱭᱟᱹ, ᱚᱱᱚᱬᱦᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱛᱮᱦᱮᱧ ᱡᱮᱞᱮᱠᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱦᱮᱡ ᱠᱟᱛᱮ ᱵᱚᱱ ᱥᱟᱹᱠᱷᱤ ᱥᱚᱵᱷᱟ ᱠᱮᱫᱟ, ᱢᱚᱡᱽ ᱛᱮᱵᱚᱱ ᱧᱮᱞ ᱠᱮᱫᱟ ᱟᱨ ᱱᱟᱯᱟᱭ ᱛᱮᱵᱚᱱ ᱟᱸᱡᱚᱢ ᱠᱮᱫᱟ᱾ ᱥᱟᱱᱟᱢ ᱪᱮᱫ ᱞᱮᱠᱟ ᱛᱮᱦᱮᱧ ᱵᱚᱱ ᱠᱟᱹᱢᱤ ᱦᱚᱨᱟ ᱨᱮᱵᱚᱱ ᱥᱚᱦᱚᱫ ᱥᱚᱯᱚᱦᱚᱫ ᱵᱚᱱ ᱮᱢ ᱠᱮᱫᱟ᱾ ᱜᱟᱯᱟ ᱦᱚᱸ ᱱᱚᱝᱠᱟ ᱜᱮ ᱱᱤᱭᱟᱹ ᱟᱠᱷᱲᱟ ᱦᱩᱭᱩᱜᱼᱟ᱾ ᱜᱟᱯᱟ ᱦᱚᱸ ᱱᱤᱝᱠᱟᱹᱱ ᱚᱠᱛᱚ ᱨᱮᱜᱮ ᱜᱟᱯᱟ ᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱥᱟᱨᱮᱡ ᱡᱟᱦᱟᱸ ᱚᱱᱚᱬᱦᱮ ᱠᱚ ᱢᱮᱱᱟᱜᱼᱟ, ᱥᱟᱨᱮᱡ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱟᱛᱮ ᱜᱟᱯᱟ ᱯᱨᱳᱜᱨᱟᱢ ᱦᱩᱭᱩᱜᱼᱟ᱾ ᱚᱱᱟ ᱯᱨᱳᱜᱨᱟᱢ ᱨᱮᱦᱚᱸ ᱟᱯᱮ ᱛᱮᱦᱮᱧ ᱪᱮᱫ ᱞᱮᱠᱟ ᱯᱮ ᱥᱟᱹᱠᱷᱤ ᱥᱚᱵᱷᱟ ᱟᱠᱟᱫ ᱛᱟᱯᱮᱭᱟ ᱟᱨ ᱥᱟᱹᱠᱷᱤ ᱠᱟᱜ ᱛᱟᱵᱚᱱᱟ, ᱜᱟᱯᱟ ᱦᱚᱸ ᱚᱱᱠᱟ ᱯᱮ ᱥᱟᱹᱠᱷᱤ ᱥᱚᱵᱷᱟᱭ ᱛᱟᱵᱚᱱᱟ᱾ ᱱᱚᱣᱟ ᱟᱯᱮ ᱴᱷᱮᱱ ᱟᱸᱥ ᱤᱧ ᱫᱚᱦᱚᱭᱮᱫᱟ᱾ ᱟᱯᱮ ᱴᱷᱮᱱ ᱱᱚᱣᱟ ᱠᱟᱛᱷᱟ ᱡᱮ ᱜᱟᱯᱟ ᱦᱚᱸ ᱱᱚᱝᱠᱟ ᱜᱮ ᱱᱚᱣᱟ ᱟᱠᱷᱲᱟ ᱵᱚᱱ ᱥᱟᱹᱠᱷᱤ ᱥᱚᱵᱷᱟᱭ ᱢᱟ᱾ ᱱᱤᱭᱟᱹ ᱠᱚ ᱠᱟᱛᱷᱟ ᱢᱮᱱ ᱠᱟᱛᱮ ᱟᱨ ᱢᱤᱫ ᱫᱷᱟᱣ ᱥᱟᱱᱟᱢ ᱚᱱᱚᱞᱤᱭᱟᱹ, ᱚᱱᱚᱲᱦᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱢᱟᱹᱱ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱛᱷᱩᱠᱩᱢ ᱠᱮᱫᱟ᱾ ᱢᱟ ᱮᱱᱠᱷᱟᱱ ᱡᱚᱦᱟᱨ᱾ ᱢᱟ ᱮᱱᱠᱷᱟᱱ ᱥᱟᱱᱟᱢ ᱠᱚ ᱡᱚᱦᱟᱨ᱾